ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱦᱟᱸᱜ ᱟᱹᱰᱤ ᱤᱢᱯᱚᱨᱴᱮᱱᱴ ᱠᱟᱛᱷᱟᱧ ᱞᱟᱹᱭ ᱟᱯᱮ ᱞᱟᱹᱜᱤᱫᱼᱟ, ᱡᱟᱦᱟᱸ ᱠᱤ ᱥᱟᱱᱛᱟᱲᱤ ᱵᱨᱳ ᱤᱫᱤ ᱠᱟᱛᱮᱫ᱾ ᱤᱢᱯᱚᱨᱴᱮᱱᱴ ᱠᱟᱛᱷᱟ ᱫᱚ ᱱᱚᱣᱟ ᱦᱩᱭᱩᱜ ᱠᱟᱱᱟ, ᱛᱮᱦᱮᱧ ᱫᱚ ᱥᱚᱱᱰᱮ ᱠᱟᱱᱟ, ᱢᱮᱱᱫᱚ ᱥᱤᱸᱜᱤ ᱢᱟᱦᱟ ᱠᱟᱱᱟ᱾ ᱛᱮᱦᱮᱧᱚᱜ ᱡᱟᱦᱟᱸ ᱢᱤᱫᱩᱱ ᱟᱠᱷᱲᱟ ᱛᱟᱦᱮᱸ ᱠᱟᱱᱟ, ᱪᱚ ᱚᱱᱟ ᱢᱤᱴᱤᱝ ᱡᱚ ᱛᱟᱦᱮᱸ ᱠᱟᱱᱟ, ᱚᱱᱟ ᱢᱤᱴᱤᱝ ᱨᱮ ᱥᱮᱱ ᱦᱩᱭ ᱞᱮᱱᱟ᱾ ᱟᱨ ᱚᱸᱰᱮ ᱢᱤᱴᱤᱝ ᱨᱮ ᱡᱚᱠᱷᱚᱱ ᱟᱞᱮ ᱡᱷᱚᱛᱚ ᱞᱮ ᱥᱮᱴᱮᱨ ᱞᱮᱱᱟ, ᱟᱞᱮ ᱞᱮᱠᱟᱱ ᱠᱚ ᱟᱨᱦᱚᱸ ᱟᱹᱰᱤ ᱜᱟᱱ ᱦᱚᱲ ᱠᱚ ᱥᱮᱴᱮᱨ ᱞᱮᱱᱟ᱾ ᱟᱨ ᱚᱱᱟ ᱥᱩᱨ ᱥᱩᱯᱩᱨ ᱠᱚᱨᱮᱱ ᱢᱟᱹᱡᱷᱤ ᱯᱟᱨᱜᱟᱱᱟ ᱠᱚᱠᱚ ᱥᱮᱴᱮᱨ ᱞᱮᱱᱟ, ᱚᱱᱟ ᱥᱟᱞᱟᱜ ᱛᱮ ᱥᱟᱺᱜᱤᱧ ᱠᱚᱨᱮᱱ ᱦᱚᱸ ᱢᱟᱹᱡᱷᱤ ᱯᱟᱨᱜᱟᱱᱟ ᱠᱚ ᱥᱮᱴᱮᱨ ᱞᱮᱱᱟ᱾ ᱟᱹᱰᱤ ᱜᱟᱱ ᱜᱮ ᱚᱸᱰᱮ ᱠᱚ ᱡᱟᱣᱨᱟ ᱞᱮᱱᱟ᱾ ᱪᱮᱫ ᱠᱷᱟᱹᱛᱤᱨ ᱠᱚ ᱡᱟᱣᱨᱟ ᱞᱮᱱᱟ? ᱪᱮᱫᱟᱜ ᱥᱮ ᱥᱟᱱᱛᱟᱲᱤ ᱵᱨᱳ ᱡᱟᱦᱟᱸ ᱢᱚᱱᱛᱚᱵᱵᱚ ᱟᱨ ᱵᱟᱝ ᱡᱟᱦᱟᱸ ᱥᱴᱮᱴᱢᱮᱱᱴ ᱮ ᱮᱢ ᱞᱮᱜᱼᱟ, ᱚᱱᱟ ᱪᱮᱛᱟᱱ ᱨᱮ ᱡᱷᱚᱛᱚ ᱦᱚᱲ ᱜᱮᱠᱚ ᱵᱤᱨᱩᱫᱷ ᱠᱟᱣᱟ, ᱡᱷᱚᱛᱚ ᱦᱚᱲ ᱟᱹᱲᱤᱥ ᱠᱚ ᱵᱩᱡᱷᱟᱹᱣ ᱠᱟᱜᱼᱟ, ᱦᱟᱹᱥᱩ ᱠᱟᱜ ᱠᱚᱣᱟ᱾ ᱥᱟᱱᱟᱢ ᱞᱮᱠᱟᱱ ᱠᱚ ᱥᱟᱱᱛᱟᱲᱤ, ᱟᱵᱚ ᱥᱟᱱᱛᱟᱲ ᱥᱚᱢᱟᱡᱽ ᱨᱮᱱ ᱥᱩᱥᱟᱹᱨᱤᱭᱟᱹ ᱠᱚ ᱡᱷᱚᱛᱚ ᱜᱮᱠᱚ ᱪᱟᱞᱟᱣ ᱞᱮᱱᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ, ᱥᱟᱱᱛᱟᱲᱤ ᱵᱨᱳ ᱩᱠᱩᱭᱮᱱᱟᱭ, ᱢᱮᱱᱫᱚ ᱩᱱᱤ ᱵᱟᱰᱟᱭ ᱛᱩᱞᱩᱡ ᱦᱚᱸ ᱵᱟᱭ ᱥᱮᱴᱮᱨ ᱞᱮᱱᱟ᱾ ᱚᱱᱟ ᱫᱚ ᱩᱠᱩ ᱜᱮᱵᱚᱱ ᱢᱮᱛᱟᱜᱼᱟ᱾ ᱩᱱᱤ ᱥᱳᱥᱟᱞ ᱢᱤᱰᱤᱭᱟ ᱛᱷᱨᱳ ᱛᱮᱦᱚᱸᱭ ᱵᱟᱰᱟᱭ ᱞᱮᱜᱼᱟᱭ, ᱟᱨ ᱵᱟᱝ ᱚᱲᱟᱜ ᱦᱚᱲ ᱛᱷᱨᱳ ᱛᱮᱦᱚᱸᱭ ᱵᱟᱰᱟᱭ ᱞᱮᱜᱼᱟᱭ, ᱩᱱᱤ ᱢᱩᱪᱟᱹᱫ ᱨᱮ ᱵᱟᱭ ᱥᱮᱴᱮᱨ ᱞᱮᱱᱟ᱾ ᱢᱮᱱᱫᱚ ᱟᱡᱟᱜ ᱥᱴᱮᱴᱢᱮᱱᱴ ᱨᱮ ᱠᱤᱪᱷᱤ ᱱᱟ ᱠᱤᱪᱷᱤ ᱵᱷᱩᱞ ᱢᱮᱱᱟᱜ ᱠᱟᱜ ᱜᱮᱭᱟ, ᱡᱟᱦᱟᱸ ᱠᱤ ᱩᱱᱤ ᱚᱱᱟ ᱠᱷᱟᱹᱛᱤᱨ ᱥᱟᱢᱱᱟ ᱛᱮ ᱵᱟᱭ ᱦᱮᱡ ᱞᱮᱱᱟ᱾ ᱵᱟᱠᱷᱟᱡ ᱫᱚ ᱡᱟᱦᱟᱸ ᱨᱮ ᱢᱤᱫᱩᱱ ᱟᱥᱲᱟ ᱦᱩᱭᱩᱜ ᱠᱟᱱᱟ, ᱡᱟᱦᱟᱸ ᱨᱮ ᱵᱤᱪᱟᱹᱨ ᱦᱩᱭᱩᱜ ᱠᱟᱱᱟ, ᱚᱸᱰᱮ ᱢᱟ ᱥᱮᱴᱮᱨᱚᱜ ᱠᱟᱛᱷᱟ, ᱡᱩᱫᱤ ᱟᱡᱟᱜ ᱥᱴᱮᱴᱢᱮᱱᱴ ᱴᱷᱤᱠ ᱜᱮᱭᱟ᱾ ᱩᱱᱟᱹᱜ ᱦᱚᱲ ᱠᱚ ᱪᱟᱞᱟᱣ ᱞᱮᱱᱟ, ᱩᱱᱟᱹᱜ ᱯᱟᱨᱜᱟᱱᱟ ᱠᱚ ᱪᱟᱞᱟᱣ ᱞᱮᱱᱟ, ᱚᱱᱟ ᱥᱟᱞᱟᱜ ᱛᱮ ᱡᱩᱫᱤ ᱦᱚᱸ ᱩᱱᱤ ᱵᱟᱭ ᱥᱮᱴᱮᱨ ᱞᱮᱱᱟᱭ, ᱢᱩᱪᱟᱹᱫ ᱨᱮ ᱟᱹᱠᱤᱱ ᱨᱤᱱ ᱟᱭᱳ ᱵᱟᱵᱟ ᱞᱮ ᱦᱚᱦᱚᱣᱟᱫ ᱠᱤᱱᱟ, ᱟᱠᱚ ᱴᱚᱞᱟ ᱨᱮᱱ, ᱜᱮᱸᱰᱟ ᱯᱩᱠᱷᱨᱤ ᱨᱮᱱ ᱡᱟᱦᱟᱸ ᱢᱟᱹᱡᱷᱤ ᱵᱟᱵᱟ, ᱩᱱᱠᱤᱱ ᱪᱟᱞᱟᱣ ᱠᱟᱛᱮᱫ ᱩᱱᱠᱤᱱᱟᱜ ᱛᱷᱨᱳ ᱛᱮ ᱩᱱᱠᱤᱱ ᱨᱮᱱ ᱟᱭᱳ ᱵᱟᱵᱟ ᱛᱟᱹᱠᱤᱱ ᱦᱚᱦᱚ ᱨᱮᱱᱟᱜ ᱯᱨᱳᱜᱨᱟᱢ ᱛᱟᱦᱮᱸ ᱠᱟᱱᱟ᱾ ᱢᱮᱱᱠᱷᱟᱱ ᱢᱩᱪᱟᱹᱫ ᱨᱮ ᱩᱱᱠᱤᱱ ᱟᱭᱳ ᱵᱟᱵᱟ ᱦᱚᱸ ᱦᱤᱡᱩᱜ ᱠᱤᱱ ᱢᱟᱱᱟ ᱠᱮᱜᱼᱟ᱾ ᱢᱟᱱᱟ ᱠᱮᱜᱼᱟ ᱠᱤᱱ ᱱᱚᱣᱟ ᱠᱷᱟᱹᱛᱤᱨ, ᱞᱟᱹᱭᱮᱫ ᱠᱤᱱ, "ᱟᱞᱮ ᱫᱚ ᱚᱸᱰᱮ ᱢᱤᱴᱤᱝ ᱨᱮᱫᱚ ᱵᱟᱞᱮ ᱪᱟᱞᱟᱜᱼᱟ, ᱪᱮᱫᱟᱜ ᱥᱮ ᱟᱯᱮ ᱫᱚ ᱢᱤᱫ ᱫᱷᱟᱣ ᱨᱮ ᱜᱚᱴᱟ ᱫᱤᱥᱚᱢ ᱡᱟᱠᱟᱛ ᱨᱮᱱ ᱢᱟᱹᱡᱷᱤ ᱯᱟᱨᱜᱟᱱᱟ ᱯᱮ ᱦᱮᱡ ᱟᱠᱟᱱᱟ, ᱟᱞᱮ ᱫᱚ ᱚᱱᱠᱟ ᱫᱚ ᱵᱟᱞᱮ ᱪᱟᱞᱟᱣ ᱫᱟᱲᱮᱭᱟᱜᱼᱟ᱾ ᱟᱯᱮ ᱪᱮᱫ ᱯᱮ ᱪᱤᱠᱟᱹ ᱞᱮᱭᱟ, ᱜᱚᱡ ᱞᱮᱭᱟ ᱯᱮ, ᱛᱚᱞ ᱞᱮᱭᱟ ᱯᱮ, ᱛᱚᱯᱟ ᱞᱮᱭᱟ ᱯᱮ ᱥᱮ ᱪᱟᱯᱟᱫ ᱜᱤᱰᱤ ᱞᱮᱭᱟ ᱯᱮ", ᱚᱱᱮ ᱚᱱᱟ ᱠᱚ ᱵᱚᱛᱚᱨ ᱠᱷᱟᱹᱛᱤᱨ ᱩᱱᱠᱤᱱ ᱦᱚᱸ ᱵᱟᱹᱠᱤᱱ ᱚᱰᱚᱠ ᱞᱮᱱᱟ᱾ ᱛᱚ ᱱᱚᱜᱼᱚ ᱱᱚᱝᱠᱟ ᱠᱟᱛᱷᱟ, ᱡᱩᱫᱤ ᱟᱯᱮ ᱩᱱᱟᱹᱜ ᱯᱮ ᱥᱟᱹᱨᱤᱭᱟ, ᱩᱱᱟᱹᱜ ᱥᱴᱮᱴᱢᱮᱱᱴ ᱥᱟᱹᱨᱤ ᱜᱮᱭᱟ ᱟᱯᱮᱭᱤᱡ ᱜᱤᱫᱽᱨᱟᱹ ᱟᱨ ᱵᱟᱝ ᱥᱟᱱᱛᱟᱲᱤ ᱵᱨᱳᱣᱟᱜ ᱡᱩᱫᱤ ᱥᱴᱮᱴᱢᱮᱱᱴ ᱥᱟᱹᱨᱤ ᱜᱮᱭᱟ, ᱟᱨ ᱵᱟᱝ ᱡᱟᱦᱟᱸ ᱛᱤᱱᱟᱹᱜ ᱥᱟᱯᱳᱨᱴᱟᱨ ᱠᱚ ᱛᱟᱦᱮᱸ ᱠᱟᱱᱟ, ᱥᱟᱱᱛᱟᱲᱤ ᱵᱨᱳ ᱠᱚ ᱥᱟᱯᱳᱨᱴ ᱮ ᱠᱟᱱ ᱛᱟᱦᱮᱸᱫ, ᱩᱱᱠᱩ ᱦᱚᱸ ᱡᱩᱫᱤ ᱴᱷᱤᱠ ᱜᱮᱠᱚ ᱵᱩᱡᱷᱟᱹᱣ ᱛᱟᱦᱮᱸᱫ, ᱛᱚᱵᱮ ᱩᱱᱠᱩ ᱦᱚᱸ ᱩᱠᱩᱨ ᱦᱮᱡ ᱠᱟᱛᱮ ᱩᱠᱩᱨ ᱵᱟᱨ ᱯᱮ ᱯᱚᱫ ᱵᱟᱠᱚ ᱞᱟᱹᱭ ᱞᱮᱜᱼᱟ? ᱩᱱᱠᱩ ᱦᱚᱸ ᱚᱸᱰᱮ ᱥᱮᱴᱮᱨ ᱨᱮ ᱵᱟᱠᱚ ᱛᱟᱦᱮᱸ ᱠᱟᱱᱟ᱾ ᱩᱱᱠᱩ ᱦᱚᱸ ᱛᱚᱠᱚ ᱞᱟᱹᱭ ᱫᱟᱲᱮᱭᱟᱜ ᱠᱮᱭᱟ, "ᱟᱞᱮ ᱥᱟᱯᱳᱨᱴᱟᱨ ᱠᱟᱱᱟᱞᱮ, ᱱᱚᱣᱟ ᱠᱟᱛᱷᱟ ᱫᱚ ᱴᱷᱤᱠ ᱜᱮᱭᱟ, ᱱᱚᱜᱼᱚᱭ ᱱᱚᱣᱟ ᱡᱟᱦᱟᱸ ᱵᱚᱱ ᱵᱤᱪᱟᱹᱨᱮᱜᱼᱟ, ᱱᱚᱣᱟ ᱫᱚ ᱴᱷᱤᱠ ᱜᱮᱭᱟ, ᱩᱱᱠᱤᱱ ᱴᱷᱤᱠ ᱜᱮᱠᱤᱱ ᱞᱟᱹᱭ ᱠᱮᱜᱼᱟ᱾" ᱢᱮᱱᱠᱷᱟᱱ ᱪᱤᱞᱤ ᱦᱚᱸ ᱵᱟᱠᱚ ᱥᱮᱴᱮᱨ ᱞᱮᱱᱟ᱾ ᱢᱮᱱᱫᱚ ᱵᱚᱛᱚᱨ ᱛᱮᱠᱚ ᱩᱠᱩᱭᱮᱱᱟ᱾ ᱱᱚᱰᱮ ᱠᱷᱚᱡ ᱯᱨᱩᱵᱷ ᱮᱱᱟ ᱡᱮ ᱩᱱᱠᱩ ᱫᱚ ᱡᱷᱚᱛᱚ ᱮᱲᱮ ᱥᱴᱮᱴᱢᱮᱱᱴ ᱠᱚ ᱞᱟᱹᱭ ᱛᱟᱦᱮᱸᱫ᱾ ᱚᱱᱟ ᱥᱴᱮᱴᱢᱮᱱᱴ ᱨᱮᱱᱟᱜ ᱫᱚ ᱪᱮᱫ ᱦᱚᱸ ᱥᱚᱛᱭᱚᱛᱟ ᱵᱟᱹᱱᱩᱜᱼᱟ, ᱠᱷᱟᱹᱞᱤ ᱵᱮᱠᱟᱨ, ᱠᱷᱟᱹᱞᱤ ᱯᱷᱟᱞᱛᱩ ᱥᱴᱮᱴᱢᱮᱱᱴ ᱮᱢ ᱠᱟᱛᱮᱫ ᱦᱚᱲ ᱵᱚᱠᱟ ᱵᱮᱱᱟᱣ ᱥᱤᱥᱴᱮᱢ ᱟᱨ ᱵᱟᱝ ᱦᱚᱲ ᱵᱷᱤᱛᱤᱨ ᱨᱮ ᱠᱚᱱᱯᱷᱤᱭᱩᱡᱽ ᱥᱤᱨᱡᱟᱹᱣ ᱵᱟᱠᱷᱨᱟ ᱜᱮ ᱦᱟᱸᱜ ᱩᱱᱠᱩᱣᱟᱜ ᱩᱫᱽᱫᱮᱥᱥᱚ ᱫᱚ ᱛᱟᱦᱮᱸ ᱠᱟᱱᱟ᱾ ᱚᱱᱟ ᱠᱷᱟᱹᱛᱤᱨ ᱱᱤᱛᱚᱜ ᱡᱚᱠᱷᱚᱱ ᱠᱚ ᱧᱮᱞᱮᱜᱼᱟ ᱟᱵᱚᱣᱟᱜ ᱥᱴᱮᱴᱢᱮᱱᱴ ᱵᱷᱩᱞ ᱜᱮᱭᱟ, ᱱᱚᱣᱟ ᱥᱴᱮᱴᱢᱮᱱᱴ ᱵᱷᱩᱞ ᱜᱮᱭᱟ, ᱛᱚ ᱤᱠᱟᱹ, ᱱᱤᱛ ᱢᱟ ᱱᱚᱝᱠᱟ ᱮᱲᱮ ᱞᱟᱹᱭ ᱞᱟᱹᱭᱛᱮ ᱱᱩᱱᱟᱹᱜ ᱠᱚ ᱞᱟᱹᱭ ᱯᱟᱨᱚᱢ ᱠᱟᱜᱼᱟ ᱡᱮ ᱤᱠᱟᱹ ᱠᱚᱭ ᱦᱚᱸ ᱞᱟᱡᱟᱣ ᱠᱚ ᱵᱩᱡᱷᱟᱹᱣᱮᱜᱼᱟ᱾ ᱟᱨ ᱥᱴᱮᱴᱢᱮᱱᱴ ᱡᱚ ᱮᱲᱮ ᱜᱮᱭᱟ ᱢᱮᱱᱛᱮ ᱚᱱᱟ ᱡᱚᱠᱷᱚᱱ ᱯᱨᱚᱢᱟᱬᱚᱜ ᱠᱟᱱᱟ, ᱩᱱ ᱡᱚᱠᱷᱟᱜ ᱥᱟᱢᱱᱟ ᱥᱮᱫ ᱦᱤᱡᱩᱜ ᱛᱮᱦᱚᱸ ᱵᱚᱛᱚᱨ ᱠᱚ ᱵᱩᱡᱷᱟᱹᱣᱮᱜᱼᱟ᱾ ᱛᱚ ᱠᱟᱛᱷᱟ ᱫᱚ ᱦᱩᱭᱩᱜ ᱠᱟᱱᱟ ᱱᱤᱭᱟᱹ ᱜᱮ᱾ ᱛᱚ ᱚᱱᱟ ᱢᱤᱫᱩᱱ ᱟᱥᱲᱟ ᱨᱮ ᱡᱟᱦᱟᱸ ᱛᱤᱱᱟᱹᱜ ᱜᱮᱞᱮ ᱨᱚᱯᱚᱲᱮᱱᱟ, ᱟᱹᱰᱤ ᱵᱮᱥ ᱠᱟᱛᱷᱟ ᱞᱮ ᱨᱚᱯᱚᱲᱮᱱᱟ, ᱢᱮᱱᱫᱚ ᱪᱮᱫ ᱤᱫᱤ ᱠᱟᱛᱮᱫ ᱚᱸᱰᱮ ᱮᱴᱠᱮᱴᱚᱬᱮ ᱥᱤᱨᱡᱟᱹᱣ ᱞᱮᱱᱟ, ᱡᱮ ᱜᱚᱢᱦᱟ ᱯᱟᱨᱟᱵᱽ ᱤᱫᱤ ᱠᱟᱛᱮᱫ, ᱨᱟᱹᱠᱷᱤ ᱯᱩᱨᱱᱤᱢᱟ ᱤᱫᱤ ᱠᱟᱛᱮᱫ ᱨᱟᱹᱠᱷᱤ ᱪᱮᱫᱟᱜ ᱵᱚᱱ ᱛᱚᱞᱚᱜ ᱠᱟᱱᱟ, ᱚᱱᱟ ᱠᱚ ᱤᱫᱤ ᱠᱟᱛᱮᱫ ᱢᱟᱹᱡᱷᱤ ᱯᱟᱨᱜᱟᱱᱟ ᱠᱚ ᱟᱹᱰᱤᱜᱟᱱ ᱵᱮᱥ ᱠᱟᱛᱷᱟ ᱠᱚᱠᱚ ᱞᱟᱹᱭ ᱥᱚᱫᱚᱨ ᱠᱮᱜᱼᱟ᱾ ᱟᱨ ᱚᱱᱮ ᱚᱱᱟ ᱠᱟᱛᱷᱟ ᱜᱮ ᱱᱤᱛᱚᱜ ᱱᱚᱣᱟ ᱵᱷᱤᱰᱤᱭᱳ ᱨᱤᱧ ᱟᱸᱡᱚᱢ ᱦᱚᱪᱚ ᱯᱮ ᱛᱟᱵᱚᱱᱟ᱾ ᱫᱮᱞᱟ ᱛᱚᱵᱮ ᱚᱱᱟ ᱠᱟᱛᱷᱟ ᱱᱟᱥᱮᱱᱟᱜ ᱵᱚᱱ ᱟᱸᱡᱚᱢ ᱧᱚᱜᱟ᱾ ᱛᱮᱦᱮᱧ ᱡᱟᱦᱟᱸ ᱛᱤᱱᱟᱹᱜ ᱜᱮ ᱟᱵᱚᱣᱟᱜ ᱥᱩᱥᱟᱹᱨᱤᱭᱟᱹ ᱢᱮᱱᱟᱜ ᱛᱟᱠᱚ, ᱩᱱᱠᱩ ᱡᱚᱛᱚ ᱦᱚᱲ ᱜᱮ ᱟᱠᱚᱣᱟᱜ ᱞᱟᱡ ᱤᱭᱟᱹ ᱢᱟᱱᱮ ᱪᱮᱫ, ᱢᱤᱢᱤᱫᱴᱟᱜ ᱡᱚᱢ ᱠᱷᱚᱱ ᱥᱟᱨᱮᱡ ᱠᱟᱛᱮ ᱛᱮᱦᱮᱧ ᱥᱟᱶᱛᱟ ᱠᱚ ᱥᱩᱥᱟᱹᱨᱮᱜᱼᱟ᱾ ᱟᱨ ᱟᱵᱚᱣᱟᱜ ᱥᱩᱥᱟᱹᱨ ᱨᱮ ᱡᱩᱫᱤ ᱱᱚᱝᱠᱟᱱ ᱦᱚᱲ ᱠᱚ ᱡᱟᱱᱟᱢᱚᱜᱼᱟ, ᱮᱱᱠᱷᱟᱱ ᱜᱟᱯᱟ ᱩᱱᱤ ᱞᱟᱹᱭᱟ, "ᱤᱧ ᱢᱟ ᱤᱭᱟᱹ ᱠᱟᱹᱱᱟᱹᱧ, ᱨᱳᱥᱴᱟᱨ ᱵᱟᱞᱟ ᱠᱟᱹᱱᱟᱹᱧ, ᱤᱧ ᱚᱠᱚᱭ ᱪᱮᱫ ᱮ ᱪᱤᱠᱟᱹᱧᱟ?" ᱜᱟᱯᱟ ᱱᱩᱭ ᱡᱩᱫᱤ ᱵᱟᱵᱚ ᱫᱚᱢᱚᱱᱮᱭᱟ ᱠᱤ ᱵᱟᱵᱚ ᱞᱟᱹᱭᱮᱭᱟ ᱡᱟᱦᱟᱱᱟᱜ, ᱵᱟᱵᱚ ᱱᱚᱰᱮᱱᱤᱡ ᱢᱟᱹᱡᱷᱤ ᱵᱟᱵᱟ ᱵᱟᱵᱚ ᱥᱟᱵᱮᱭᱟ, ᱜᱟᱯᱟ ᱦᱟᱡᱟᱨ ᱨᱳᱥᱴᱟᱨ ᱠᱚ ᱵᱮᱱᱟᱜᱼᱟ᱾ ᱩᱱᱠᱩ ᱦᱟᱹᱱᱤ ᱞᱟᱹᱭᱟ, "ᱤᱧ ᱦᱚᱸᱛᱚ ᱨᱳᱥᱴᱟᱨ ᱠᱟᱹᱱᱟᱹᱧ, ᱤᱧ ᱦᱚᱸ ᱡᱟᱦᱟᱸᱭ ᱜᱮ ᱡᱟᱦᱟᱱᱟᱜ ᱤᱧ ᱨᱚᱲ ᱫᱟᱲᱮᱭᱟᱭᱟ᱾" ᱚᱱᱠᱟᱜᱼᱟ ᱠᱟᱛᱷᱟ᱾ ᱚᱱᱟᱛᱮ ᱟᱵᱚᱣᱟᱜ ᱥᱟᱶᱛᱟ ᱨᱮᱱᱟᱜ ᱠᱟᱱᱟ᱾ ᱛᱮᱦᱮᱧ ᱢᱟᱹᱡᱷᱤ ᱠᱚᱫᱚ ᱱᱩᱠᱩ ᱟᱹᱰᱤ ᱥᱮᱬᱟ ᱥᱮᱬᱟ ᱦᱚᱲ ᱠᱟᱱᱟ ᱠᱚ᱾ ᱥᱮᱫᱟᱭ ᱠᱷᱚᱱ ᱱᱩᱠᱩ ᱠᱷᱟᱹᱛᱤᱨ ᱛᱮ ᱟᱵᱚᱣᱟᱜ ᱛᱮᱦᱮᱧ ᱩᱯᱨᱩᱢ ᱢᱮᱱᱟᱜᱼᱟ, ᱥᱟᱱᱟᱢ ᱦᱚᱲᱟᱜ ᱩᱯᱨᱩᱢ ᱢᱮᱱᱟᱜᱼᱟ᱾ ᱟᱨ ᱱᱩᱠᱩ ᱟᱵᱚ ᱡᱟᱦᱟᱸᱭ ᱜᱮ ᱨᱚᱲ ᱢᱟᱜᱟᱞ ᱠᱚᱣᱟᱭ, ᱛᱮᱦᱮᱧ ᱱᱚᱰᱮ ᱥᱩᱥᱟᱹᱨᱤᱭᱟᱹ ᱫᱚ ᱡᱟᱦᱟᱸ ᱛᱤᱱᱟᱹᱜ ᱜᱮ ᱵᱚ ᱦᱮᱡ ᱟᱠᱟᱱ, ᱡᱚᱛᱚ ᱢᱤᱢᱤᱫᱴᱟᱝ ᱥᱩᱥᱟᱹᱨᱤᱭᱟᱹ ᱠᱟᱱᱟ ᱵᱚ, ᱚᱲᱟᱜ ᱨᱤᱱ, ᱟᱹᱛᱩ ᱨᱤᱱ ᱟᱨ ᱚᱱᱟ ᱵᱟᱦᱨᱮ ᱨᱤᱱ᱾ ᱢᱮᱱᱠᱷᱟᱱ ᱟᱵᱚ ᱛᱮᱦᱮᱧ ᱱᱚᱜᱼᱚᱭ ᱛᱮᱦᱮᱧ ᱪᱮᱫᱟᱜ ᱟᱵᱚ ᱱᱚᱣᱟ ᱠᱚ ᱪᱮᱫᱚᱜ ᱫᱚᱨᱠᱟᱨᱚᱜ ᱠᱟᱱᱟ? ᱟᱨ ᱜᱚᱢᱦᱟ ᱟᱨ ᱨᱟᱹᱠᱷᱤ ᱨᱮ ᱮᱱᱟᱝ ᱜᱚᱢᱠᱮ ᱛᱟᱠᱚ ᱠᱚ ᱞᱟᱹᱭᱮᱫᱼᱟ, ᱢᱟ ᱱᱚᱣᱟ ᱨᱮ ᱠᱟᱹᱴᱤᱡ ᱨᱚᱲ ᱢᱟ᱾ ᱨᱟᱹᱠᱷᱤ ᱫᱚ ᱫᱤᱠᱩ ᱴᱷᱮᱱ ᱠᱷᱚᱱ ᱵᱚ ᱪᱮᱫ ᱮᱱᱟ, ᱟᱵᱚᱣᱟᱜ ᱫᱚ ᱵᱟᱭ ᱛᱟᱦᱮᱸ ᱠᱟᱱᱟ᱾ ᱢᱟᱥᱮ ᱱᱩᱠᱩ ᱟᱨᱚ ᱯᱩᱨᱩᱫᱷᱩᱞ ᱦᱟᱹᱱᱤ ᱦᱟᱹᱱᱤ ᱢᱟ ᱚᱱᱛᱮ ᱫᱮᱠᱷᱟᱣ ᱯᱮ᱾ ᱟᱹᱵᱤᱱ ᱦᱟᱹᱱᱤ ᱜᱚᱲᱚᱢ ᱦᱟᱲᱟᱢ ᱡᱩᱫᱤ ᱩᱱᱤ ᱨᱚᱲᱮ ᱟᱸᱡᱚᱢᱟᱭ ᱥᱮ ᱵᱟᱭ ᱟᱸᱡᱚᱢᱟ? ᱟᱸᱡᱚᱢᱟ᱾ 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 ᱢᱟᱥᱮ ᱜᱚᱲᱚᱢ ᱦᱟᱲᱟᱢ ᱟᱹᱵᱤᱱ ᱞᱟᱹᱭ ᱵᱤᱱ, ᱟᱯᱮ ᱫᱚ ᱨᱟᱹᱠᱷᱤ ᱫᱚᱯᱮ ᱧᱮᱞ ᱞᱮᱜᱼᱟ ᱥᱮ ᱵᱟᱝ? ᱨᱟᱹᱠᱷᱤ ᱵᱤᱱ ᱵᱟᱲᱟᱭᱟ ᱪᱮᱫ ᱞᱮᱠᱟᱱ ᱡᱤᱱᱤᱥ ᱠᱟᱱᱟ? ᱨᱟᱹᱠᱷᱤ ᱫᱚ ᱱᱚᱰᱮ ᱠᱚ ᱛᱚᱞᱟ᱾ ᱢᱟᱱᱮ ᱥᱮᱫᱟᱭ ᱦᱤᱞᱳᱜ ᱫᱚ ᱵᱟᱝᱟ, ᱛᱟᱦᱮᱱᱟ ᱱᱮᱛᱟᱨ ᱚᱱᱟ ᱫᱚ ᱦᱳᱭᱛᱚ ᱱᱮᱛᱟᱨ ᱵᱤᱱ ᱧᱮᱞ ᱟᱠᱟᱫ, ᱟᱯᱮ ᱵᱤᱫᱟᱹᱞ ᱨᱮᱢᱟ ᱵᱟᱵᱤᱱ ᱧᱮᱞ ᱟᱠᱟᱫ ᱯᱟᱞᱮ᱾ ᱟᱞᱮ ᱵᱤᱫᱟᱹᱞ ᱫᱚ ᱵᱟᱹᱱᱩᱜᱼᱟ᱾ ᱠᱚᱲᱟ ᱵᱤᱫᱟᱹᱞ ᱨᱮ, ᱜᱤᱫᱽᱨᱟᱹ ᱵᱤᱫᱟᱹᱞ ᱨᱮ ᱟᱯᱮ ᱨᱮᱱ ᱟᱭᱳ ᱵᱟᱵᱟ ᱠᱚ ᱦᱚᱨᱚᱜᱟ? ᱵᱟᱝᱟ, ᱵᱟᱝᱟ᱾ ᱛᱚᱵᱮ ᱟᱫᱚ ᱚᱱᱮ ᱥᱟᱱᱟᱢᱟᱜ ᱵᱚ ᱵᱟᱰᱟᱭ ᱜᱮᱭᱟ᱾ ᱛᱮᱦᱮᱧ ᱡᱩᱫᱤ ᱢᱟᱱ ᱞᱤᱭᱟ ᱛᱮᱦᱮᱧ ᱜᱮᱸᱲᱟ ᱯᱩᱠᱷᱨᱤ ᱢᱟᱹᱡᱷᱤ ᱵᱟᱵᱟᱭᱤᱡ ᱦᱚᱯᱚᱱ ᱨᱮ ᱦᱚᱯᱚᱱᱮ ᱜᱟᱹᱞᱛᱤ ᱟᱠᱟᱜᱼᱟ, ᱮᱱᱠᱷᱟᱱ ᱢᱟᱹᱡᱷᱤ ᱵᱟᱵᱟ ᱦᱚᱸᱭ ᱵᱟᱰᱟᱭ ᱜᱮᱭᱟ ᱡᱮ ᱨᱟᱹᱠᱷᱤ ᱫᱚ ᱟᱞᱮᱭᱟᱜ ᱵᱟᱝ ᱠᱟᱱᱟ᱾ ᱢᱟᱹᱡᱷᱤ ᱵᱟᱵᱟᱭᱤᱡ ᱦᱚᱯᱚᱱ ᱡᱟᱦᱟᱸᱭ, ᱩᱱᱤ ᱡᱟᱦᱟᱸᱭ ᱜᱤᱫᱽᱨᱟᱹ, ᱩᱱᱤ ᱦᱚᱸᱭ ᱵᱟᱰᱟᱭ ᱜᱮᱭᱟ ᱨᱟᱹᱠᱷᱤ ᱵᱟᱝ ᱠᱟᱱᱟ᱾ ᱢᱮᱱᱠᱷᱟᱱ ᱩᱱᱤ ᱜᱤᱫᱽᱨᱟᱹᱭ ᱢᱮᱢᱮᱱ ᱠᱟᱱᱟ, "ᱤᱧ ᱫᱚ ᱵᱟᱠᱚ ᱞᱟᱹᱭ ᱟᱹᱫᱤᱧᱟ, ᱟᱞᱮ ᱟᱹᱛᱩ ᱫᱚ ᱥᱩᱥᱟᱹᱨᱤᱭᱟᱹ ᱵᱟᱠᱚ ᱪᱟᱞᱟᱣ ᱞᱮᱱᱟ᱾" ᱭᱟ, ᱥᱩᱥᱟᱹᱨᱤᱭᱟᱹ ᱫᱚ ᱪᱮᱫ ᱡᱚᱛᱚ ᱟᱹᱛᱩ ᱠᱚ ᱥᱮᱴᱮᱨᱚᱜᱼᱟ? ᱛᱮᱦᱮᱧ ᱱᱚᱜᱼᱚᱭ ᱡᱮ ᱱᱚᱰᱮ ᱵᱟᱝ ᱜᱟᱱ ᱞᱮᱱ ᱠᱷᱟᱹᱛᱤᱨ ᱛᱮᱦᱮᱧ ᱥᱩᱥᱟᱹᱨᱤᱭᱟᱹ ᱫᱚ ᱱᱚᱰᱮ ᱠᱚ ᱦᱮᱡ ᱟᱠᱟᱱᱟ, ᱵᱟᱡᱟᱣ ᱮᱱᱟ, ᱚᱱᱟᱛᱮ ᱛᱮᱦᱮᱧ ᱱᱚᱰᱮ ᱠᱚ ᱦᱮᱡ ᱮᱱᱟ, ᱵᱟᱠᱷᱟᱱ ᱫᱚ ᱱᱚᱰᱮ ᱦᱚᱸ ᱵᱟᱠᱚ ᱦᱮᱡ ᱠᱚᱜᱼᱟ᱾ ᱛᱚᱵᱮ ᱱᱚᱜᱼᱚᱭ ᱡᱮ ᱛᱮᱦᱮᱧ ᱨᱟᱹᱠᱷᱤ ᱡᱩᱫᱤ ᱟᱵᱚᱣᱟᱜ ᱥᱟᱶᱛᱟ ᱨᱮ ᱵᱚᱞᱚᱭᱮᱱᱟ, ᱪᱮᱫᱟᱜ ᱵᱚᱞᱚᱭᱮᱱᱟ? ᱚᱠᱚᱭᱮ ᱟᱹᱜᱩ ᱠᱮᱜᱼᱟ ᱱᱚᱣᱟ ᱫᱚ? ᱱᱚᱣᱟ ᱫᱚ ᱟᱵᱚ ᱜᱮᱵᱚ ᱟᱹᱜᱩ ᱠᱮᱜᱼᱟ᱾ ᱟᱵᱚ ᱵᱚ ᱚᱞ ᱯᱟᱲᱦᱟᱣ ᱧᱚᱜ ᱮᱱᱟ, ᱱᱩᱠᱩ ᱡᱮᱢᱚᱱ ᱱᱩᱠᱩ ᱫᱟᱫᱟ ᱦᱟᱲᱟᱢ ᱛᱮᱠᱚ, ᱜᱚᱲᱚᱢ ᱦᱟᱲᱟᱢ ᱛᱮᱠᱚ ᱵᱤᱫᱟᱹᱞ ᱨᱮᱫᱚ ᱵᱟᱠᱚ ᱵᱟᱲᱟᱭᱟ᱾ ᱱᱩᱠᱩ ᱨᱤᱱ ᱦᱚᱯᱚᱱ ᱡᱟᱦᱟᱱᱟᱜ ᱵᱟᱵᱟ ᱛᱮᱠᱚ ᱠᱚ ᱢᱟᱱ ᱞᱮᱭᱟ, ᱩᱱᱠᱩ ᱠᱚ ᱯᱟᱲᱦᱟᱣ ᱧᱚᱜ ᱮᱱᱟ, ᱩᱱᱠᱩ ᱥᱠᱩᱞ ᱠᱚ ᱪᱟᱞᱟᱣ ᱮᱱᱟ, ᱚᱸᱰᱮ ᱠᱷᱚᱱ ᱠᱚ ᱥᱮᱬᱟ ᱟᱹᱜᱩ ᱠᱮᱜᱼᱟ᱾ ᱩᱱᱠᱩ 50% ᱜᱤᱫᱽᱨᱟᱹ ᱵᱟᱠᱚ ᱞᱟᱹᱭᱟᱫ ᱠᱚᱣᱟ᱾ ᱱᱤᱛᱚᱜ ᱡᱟᱦᱟᱸ ᱟᱵᱚᱣᱟᱜ ᱮᱡᱽ ᱨᱤᱱ ᱢᱮᱱᱟᱜ ᱠᱚᱣᱟ, ᱱᱩᱠᱩ ᱫᱚ ᱵᱟᱨᱭᱟ ᱠᱟᱴᱟ ᱨᱮ ᱤᱭᱟᱹ, ᱵᱟᱨᱭᱟ ᱰᱚᱸᱜᱟ ᱨᱮ ᱤᱭᱟᱹ ᱠᱚ ᱞᱟᱫᱮ ᱟᱠᱟᱜᱼᱟ᱾ ᱱᱟᱛᱮ ᱨᱟᱹᱠᱷᱤ ᱛᱚᱞ ᱦᱚᱸᱠᱚ ᱧᱮᱞᱮᱫ ᱜᱮᱭᱟ, ᱱᱟᱛᱮ ᱵᱟᱝ ᱦᱚᱸᱠᱚ ᱧᱮᱞᱮᱫ ᱜᱮᱭᱟ᱾ ᱢᱮᱱᱠᱷᱟᱱ ᱢᱤᱫ ᱯᱟᱦᱴᱟ ᱠᱚ ᱛᱚᱞᱮᱜᱼᱟ, ᱢᱤᱫ ᱯᱟᱦᱴᱟ ᱵᱟᱠᱚ ᱛᱚᱞᱮᱜᱼᱟ᱾ ᱪᱮᱫᱟᱜ ᱦᱮᱡ ᱮᱱᱟ ᱱᱚᱣᱟ? ᱟᱨ ᱱᱚᱣᱟ ᱟᱵᱚ ᱟᱹᱛᱩ ᱨᱮ ᱪᱮᱫᱟᱜ ᱥᱚᱲᱚᱭᱮᱱᱟ? ᱱᱚᱣᱟ ᱯᱷᱟᱥᱴ ᱢᱟ ᱟᱵᱚ ᱡᱟᱦᱟᱸ ᱨᱮ ᱵᱚᱞᱚ ᱩᱛᱟᱹᱨ ᱮᱱᱟ, ᱚᱸᱰᱮ ᱵᱟᱵᱚ ᱟᱠᱚᱴ ᱞᱮᱜᱼᱟ ᱡᱮ ᱱᱚᱣᱟ ᱵᱟᱝ ᱠᱟᱱᱟ᱾ ᱦᱟᱯᱲᱟᱢ ᱠᱚ ᱵᱟᱠᱚ ᱞᱟᱹᱭ ᱞᱮᱜᱼᱟ, "ᱭᱟ, ᱱᱚᱣᱟ ᱠᱚᱫᱚ ᱪᱮᱫ ᱠᱚᱭᱟ ᱯᱮ ᱛᱚᱛᱚᱞ ᱠᱟᱱᱟ, ᱟᱞᱮ ᱵᱤᱫᱟᱹᱞ ᱢᱟ ᱵᱟᱭ ᱛᱟᱦᱮᱸ ᱞᱮᱱᱟ᱾" ᱟᱫᱚ ᱱᱤᱛᱚᱜ ᱚᱱᱮ ᱮᱱᱟᱝ ᱨᱮᱵᱚ ᱢᱮᱱᱮᱫ ᱞᱮᱠᱟ, ᱱᱚᱜᱼᱚᱭ ᱱᱤᱛᱚᱜ ᱫᱚᱵᱚ ᱤᱭᱟᱹᱭᱮᱱᱟ, ᱪᱮᱫ, ᱥᱩᱴ ᱯᱮᱱᱴ ᱮᱱᱟ ᱵᱚ᱾ ᱥᱩᱴ ᱯᱮᱱᱴ ᱠᱚᱫᱚ ᱵᱟᱝ, ᱟᱵᱚ ᱫᱚ ᱱᱤᱛᱚᱜ ᱫᱚ ᱞᱟᱢᱴᱟ ᱛᱮᱜᱮ ᱛᱟᱦᱮᱱ ᱫᱚᱨᱠᱟᱨ᱾ ᱟᱨᱮ, ᱚᱱᱠᱟ ᱫᱚ ᱵᱟᱝᱟ ᱵᱚᱭᱦᱟ, ᱟᱵᱚ ᱡᱩᱜᱽ ᱵᱚᱫᱚᱞᱚᱜ ᱠᱟᱱᱟ, ᱡᱩᱜᱽ ᱥᱟᱞᱟᱜ ᱪᱟᱞᱟᱜ ᱦᱩᱭᱩᱜᱼᱟ᱾ ᱥᱮᱫᱟᱭ ᱚᱱᱠᱟ ᱵᱚ ᱛᱟᱦᱮᱸᱜᱼᱟ ᱪᱮᱫ ᱱᱤᱛᱚᱜ ᱚᱱᱠᱟ ᱵᱚ ᱛᱟᱦᱮᱸᱜᱼᱟ? ᱢᱮᱱᱠᱷᱟᱱ ᱟᱵᱚᱣᱟᱜ ᱨᱟᱹᱠᱷᱤ ᱛᱚᱞ ᱡᱩᱫᱤ ᱟᱵᱚ ᱵᱚ ᱢᱮᱱᱟ, "ᱵᱟᱝᱟ, ᱱᱚᱣᱟ ᱦᱚᱸᱛᱚ ᱛᱟᱦᱞᱮ ᱥᱮᱫᱟᱭ ᱵᱟᱭ ᱛᱟᱦᱮᱸᱜ, ᱱᱤᱛᱚᱜ ᱫᱚ ᱰᱮᱵᱷᱞᱚᱯᱚᱜ ᱠᱟᱱᱟ, ᱟᱵᱚ ᱚᱱᱟ ᱞᱮᱠᱟ ᱛᱮᱵᱚ ᱛᱚᱞᱟ", ᱟᱹᱰᱤ ᱜᱟᱱ ᱦᱚᱲᱟᱜ ᱫᱚ ᱩᱭᱦᱟᱹᱨ ᱦᱚᱸ ᱱᱚᱝᱠᱟ ᱦᱤᱡᱩᱜᱼᱟ, ᱛᱚᱞᱟᱵᱚ᱾ ᱟᱪᱪᱷᱟ, ᱴᱷᱤᱠ ᱜᱮᱭᱟ, ᱛᱚᱞᱟᱵᱚ, ᱤᱧ ᱢᱮᱱᱮᱫ ᱜᱤᱭᱟᱹᱧ᱾ ᱛᱟᱦᱞᱮ ᱟᱵᱚ ᱡᱮ, ᱟᱵᱚ ᱵᱚ ᱞᱟᱹᱭᱮᱫ ᱫᱚ, ᱟᱞᱮ ᱫᱚ ᱯᱩᱭᱞᱩ ᱢᱟᱹᱱᱢᱤ ᱠᱟᱱᱟᱞᱮ, ᱥᱮᱫᱟᱭ ᱠᱷᱚᱱ ᱵᱟᱦᱟ ᱵᱚ ᱮᱱᱮᱡ ᱠᱟᱱᱟ᱾ ᱟᱵᱚ ᱱᱚᱣᱟ ᱥᱟᱹᱭ ᱯᱩᱲᱥᱟᱹ ᱨᱮ ᱩᱱᱤ ᱪᱷᱟᱹᱛᱤᱠ ᱴᱚᱞᱟ ᱢᱮᱱᱟᱜᱼᱟ, ᱢᱤᱫ ᱫᱷᱟᱣ ᱜᱟᱱ ᱪᱷᱟᱹᱛᱤᱠ ᱵᱟᱠᱚ ᱢᱮᱱᱮᱜᱼᱟ, ᱱᱮᱥ ᱫᱚ ᱟᱞᱮ ᱦᱚᱸᱞᱮ ᱤᱭᱟᱹᱭᱟ, ᱵᱟᱦᱟᱭᱟᱞᱮ᱾ ᱪᱮᱫᱟᱜ ᱵᱟᱠᱚ ᱵᱟᱦᱟᱭᱮᱜᱼᱟ? ᱟᱵᱚᱣᱟᱜ ᱧᱮᱞᱛᱮ ᱟᱵᱚ ᱦᱚᱸᱛᱚ ᱩᱱᱤ ᱪᱮᱦᱨᱟ ᱵᱚ ᱮᱱᱮᱡ ᱥᱮᱨᱮᱧ ᱠᱟᱱᱟ, ᱩᱱᱤ ᱪᱮᱦᱨᱟ ᱵᱚ ᱵᱟᱦᱟ ᱯᱟᱨᱟᱵᱚᱜ ᱠᱟᱱᱟ, ᱮᱢᱟᱱ ᱯᱟᱨᱟᱵᱽ ᱵᱚ ᱢᱟᱱᱟᱣᱮᱜᱼᱟ᱾ ᱟᱨ ᱟᱵᱚ ᱫᱚ ᱚᱠᱟᱨᱮ ᱱᱟᱦᱟᱜ ᱱᱚᱜᱼᱚᱭ ᱨᱟᱹᱠᱷᱤ ᱠᱚ ᱛᱚᱞ ᱠᱮᱜᱼᱟ, ᱚᱠᱟᱨᱮ ᱡᱚᱱᱚᱢ ᱫᱤᱱ ᱠᱚ ᱢᱟᱱᱟᱣ ᱠᱮᱜᱼᱟ, ᱚᱠᱟᱨᱮ ᱜᱚᱬᱮᱥ ᱠᱚ ᱯᱩᱡᱟᱹ ᱠᱮᱜᱼᱟ, ᱟᱵᱚ ᱦᱚᱸ, ᱮ ᱠᱚᱲᱟ ᱠᱚ, ᱟᱵᱚ ᱦᱚᱸ ᱭᱟ ᱮᱠᱫᱚᱢ ᱱᱮᱥ ᱫᱚᱵᱚ ᱵᱚᱸᱜᱟᱭᱟ᱾ ᱚᱠᱟ ᱠᱷᱚᱱ ᱱᱚᱣᱟ ᱵᱚᱦᱚᱜ ᱫᱚ ᱦᱤᱡᱩᱜ ᱠᱟᱱᱟ? ᱥᱮ ᱟᱨᱦᱚᱸ ᱱᱚᱣᱟ ᱠᱚ ᱫᱟᱨᱟᱢ ᱞᱟᱹᱜᱤᱫ ᱦᱚᱸ ᱱᱩᱠᱩ ᱡᱮ ᱡᱟᱦᱟᱸᱭ ᱛᱮᱦᱮᱧ ᱥᱩᱥᱟᱹᱨᱤᱭᱟᱹ ᱠᱚᱠᱚ ᱫᱩᱲᱩᱵ ᱟᱠᱟᱱᱟ, ᱱᱩᱠᱩ ᱡᱚᱛᱚ ᱦᱚᱲ ᱚᱲᱟᱜ ᱠᱚ ᱪᱟᱞᱟᱜᱼᱟ, ᱡᱚᱛᱚ ᱦᱚᱲ ᱟᱹᱛᱩ ᱠᱚ ᱪᱟᱞᱟᱜᱼᱟ, ᱱᱚᱝᱠᱟ ᱥᱚᱢᱵᱷᱚᱵ ᱠᱟᱱᱟ? ᱛᱤᱥ ᱦᱚᱸ ᱵᱟᱝ ᱠᱟᱱᱟ᱾ ᱚᱱᱟᱛᱮ ᱡᱚᱛᱚ ᱡᱟᱦᱟᱸ ᱛᱤᱱᱟᱹᱜ ᱜᱮ ᱛᱮᱦᱮᱧ ᱱᱚᱰᱮ ᱯᱮ ᱦᱮᱡ ᱟᱠᱟᱱ, ᱢᱤᱢᱤᱫᱴᱟᱝ ᱥᱩᱥᱟᱹᱨᱤᱭᱟᱹ ᱠᱟᱱᱟ ᱯᱮ᱾ ᱟᱨ ᱱᱤᱡᱮ ᱡᱩᱫᱤ ᱟᱵᱚᱣᱟᱜ ᱡᱟᱹᱛᱤ, ᱟᱵᱚᱣᱟᱜ ᱚᱲᱟᱜ ᱟᱨ ᱱᱚᱣᱟ ᱡᱩᱫᱤ ᱵᱚ ᱥᱩᱥᱟᱹᱨᱟ, ᱛᱟᱦᱚᱞᱮ ᱱᱤᱡᱮ ᱥᱩᱥᱟᱹᱨᱚᱜ ᱢᱟ, ᱱᱤᱡᱮᱨᱮᱱ ᱚᱲᱟᱜ ᱨᱮᱱ ᱜᱤᱫᱽᱨᱟᱹ ᱥᱩᱥᱟᱹᱨ ᱠᱚᱢᱟ, ᱮᱱᱠᱷᱟᱱ ᱛᱮᱦᱮᱧ ᱱᱚᱜᱼᱚᱭ ᱡᱮ ᱱᱩᱱ ᱢᱟᱨᱟᱝ ᱯᱨᱚᱵᱞᱮᱢ ᱛᱮᱦᱮᱧ ᱱᱚᱰᱮ ᱨᱟᱠᱟᱵ ᱮᱱᱟ, ᱱᱚᱣᱟ ᱵᱟᱭ ᱨᱟᱠᱟᱵ ᱠᱚᱜᱼᱟ᱾ ᱟᱨ ᱩᱱᱤ ᱟᱡ ᱮ ᱠᱩᱞᱤᱭᱮᱫ ᱵᱚᱱᱟᱭ ᱡᱮ, "ᱪᱤᱠᱟᱹᱛᱮ ᱟᱞᱮ ᱫᱚ ᱵᱟᱞᱮ ᱵᱟᱲᱟᱭᱟ ᱱᱚᱣᱟ ᱥᱮᱫᱟᱭ ᱜᱤᱫᱽᱨᱟᱹ ᱠᱷᱚᱱ?" ᱭᱟ, ᱚᱸᱰᱮ ᱜᱤᱫᱽᱨᱟᱹ ᱠᱷᱚᱱ ᱚᱸᱰᱮ ᱨᱮᱱᱟᱜ ᱰᱮᱵᱷᱞᱚᱯ ᱫᱚ ᱯᱟᱞᱮ ᱚᱱᱛᱮ ᱧᱚᱜ ᱠᱷᱚᱱ ᱦᱩᱭ ᱟᱠᱟᱱᱟ, ᱚᱱᱟᱛᱮ ᱵᱟᱠᱚ ᱞᱟᱹᱭᱟᱫ ᱯᱮᱭᱟ᱾ ᱢᱮᱱᱠᱷᱟᱱ ᱟᱵᱚᱣᱟᱜ ᱫᱚ ᱱᱩᱭ ᱦᱟᱲᱟᱢ ᱜᱩᱡᱩᱜ ᱮ ᱛᱤᱸᱜᱩ ᱟᱠᱟᱱᱟ, ᱱᱩᱭᱮ ᱞᱟᱹᱭᱮᱜᱼᱟ, "ᱟᱞᱮ ᱵᱟᱞᱮ ᱵᱟᱲᱟᱭᱟ᱾" ᱮᱱᱠᱷᱟᱱ ᱥᱟᱱᱟᱢ ᱦᱚᱲ ᱵᱚ ᱵᱟᱲᱟᱭ ᱜᱮᱭᱟ ᱡᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱠᱟᱱᱟ ᱨᱤᱸᱡᱷᱟᱹ ᱠᱚ ᱮᱱᱮᱡᱼᱟ᱾ ᱟᱨ ᱢᱤᱫᱴᱤᱡ ᱠᱟᱛᱷᱟ, ᱡᱮᱢᱚᱱ ᱮᱱᱟᱝ ᱜᱚᱢᱠᱮ ᱛᱟᱹᱠᱤᱱ ᱚᱠᱚᱭ ᱠᱤᱱ ᱞᱟᱹᱭ ᱞᱮᱜᱼᱟ, ᱜᱚᱢᱦᱟ ᱟᱨ ᱪᱤᱛᱟᱹᱣ ᱨᱮᱫᱚ ᱮᱥᱯᱮᱥᱟᱞᱤ ᱫᱚ ᱰᱟᱹᱝᱨᱤ ᱠᱚᱣᱟᱜ ᱯᱚᱨᱚᱵᱽ ᱠᱟᱱᱟ᱾ ᱤᱱ ᱦᱤᱞᱳᱜ ᱫᱚ ᱥᱮᱛᱟᱜ ᱨᱮᱠᱚ ᱵᱮᱨᱮᱫᱼᱟ ᱡᱚᱛᱚ ᱜᱮ, ᱜᱤᱫᱽᱨᱟᱹ ᱠᱚᱦᱚᱸ ᱟᱯᱮ ᱪᱮᱫᱚᱜ ᱛᱟᱵᱚᱱ ᱯᱮ᱾ ᱥᱮᱛᱟᱜ ᱨᱮᱠᱚ ᱵᱮᱨᱮᱫᱼᱟ, ᱰᱟᱹᱝᱨᱤ ᱠᱚᱠᱚ ᱚᱰᱚᱠ ᱠᱚᱣᱟ ᱜᱚᱲᱟ ᱠᱷᱚᱱ, ᱛᱚᱞ ᱠᱚᱣᱟ ᱠᱚ, ᱫᱮᱨᱮᱧ ᱨᱮ ᱥᱩᱱᱩᱢ ᱠᱚ ᱚᱡᱚᱜ ᱟᱠᱚᱣᱟ, ᱢᱟᱛᱠᱚᱢ, ᱥᱚᱥᱚ, ᱢᱟᱹᱨᱤᱪ, ᱦᱩᱲᱩ ᱢᱟᱹᱨᱤᱪ ᱠᱚ, ᱯᱮᱸᱭᱟᱡᱽ ᱠᱚ, ᱨᱟᱹᱥᱩᱱ ᱠᱚ, ᱱᱚᱣᱟ ᱠᱚ ᱢᱤᱫᱴᱟᱝ ᱨᱮᱫ ᱠᱟᱛᱮ ᱫᱮᱨᱮᱧ ᱨᱮ ᱥᱩᱱᱩᱢ ᱠᱚ ᱚᱡᱚᱜ ᱟᱠᱚ ᱛᱮᱠᱚ ᱮᱢᱟ ᱠᱚᱣᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱰᱟᱹᱝᱨᱤ ᱫᱚ ᱟᱵᱚ ᱞᱮᱠᱟ, ᱟᱵᱚ ᱫᱚ ᱱᱚᱜᱼᱚᱭ ᱵᱚ ᱠᱷᱩᱜ ᱢᱟᱸᱫᱟ ᱜᱚᱫᱚᱜᱼᱟ, ᱰᱟᱠᱛᱟᱨ ᱴᱷᱮᱱ ᱮᱢ ᱪᱟᱞᱟᱣ ᱮᱱᱟ, ᱠᱤ ᱥᱤᱢᱮᱢ ᱛᱷᱟᱯᱟ ᱜᱚᱡ ᱠᱮᱫᱮᱭᱟ, ᱨᱟᱥᱮᱢ ᱧᱩ ᱜᱚᱫ ᱠᱮᱜᱼᱟ᱾ ᱢᱮᱱᱠᱷᱟᱱ ᱰᱟᱹᱝᱨᱤ ᱢᱟ ᱚᱱᱠᱟ ᱢᱟ ᱵᱟᱠᱚ ᱫᱟᱲᱮᱭᱟᱜ ᱠᱟᱱᱟ᱾ ᱩᱱᱠᱩ ᱫᱚ ᱚᱱᱮ ᱡᱮ ᱦᱟᱱᱮ ᱢᱟᱲᱟᱝ ᱠᱷᱚᱱ ᱛᱤᱥ ᱠᱷᱚᱱ ᱥᱤᱛᱩᱝ ᱨᱮ ᱡᱟᱹᱯᱩᱫ ᱨᱮ ᱰᱟᱹᱝᱨᱤ ᱠᱚ ᱚᱱᱮ ᱡᱮ ᱠᱷᱩᱜ ᱟᱠᱚ, ᱢᱟᱸᱫᱟᱜ ᱟᱠᱚ, ᱤᱱ ᱦᱤᱞᱳᱜ ᱚᱱᱟ ᱪᱤᱛᱟᱹᱣ ᱟᱨ ᱥᱚᱦᱨᱟᱭ ᱨᱮ ᱚᱱᱮ ᱚᱱᱟ ᱜᱮ ᱛᱟᱠᱚ ᱨᱟᱱ ᱠᱟᱱᱟ᱾ ᱟᱨ ᱢᱤᱫ ᱫᱤᱱ ᱚᱱᱟ ᱠᱷᱟᱹᱛᱤᱨ ᱩᱱᱠᱩ ᱫᱚᱵᱚ ᱡᱤᱨᱟᱹᱣ ᱠᱚᱣᱟ᱾ ᱟᱨ ᱰᱟᱹᱝᱨᱤ ᱢᱟᱵᱚ ᱡᱤᱨᱟᱹᱣ ᱠᱮᱫ ᱠᱚᱜᱮᱭᱟ, ᱟᱵᱚ ᱦᱚᱸᱵᱚ ᱞᱟᱸᱜᱟ ᱠᱚᱜᱼᱟ, ᱮᱢᱟᱱ ᱠᱚᱜᱼᱟ ᱵᱚ, ᱤᱱ ᱦᱤᱞᱳᱜ ᱫᱚ ᱢᱤᱫ ᱵᱮᱲᱟ ᱨᱮᱱᱟᱜ ᱯᱟᱨᱟᱵᱽ ᱠᱟᱱ ᱛᱟᱵᱚᱱᱟ᱾ ᱱᱤᱜᱼᱤ ᱱᱤᱡ ᱜᱮ ᱠᱟᱱᱟ ᱪᱤᱛᱟᱹᱣ ᱟᱨ ᱜᱚᱢᱦᱟ ᱨᱮᱱᱟᱜ ᱯᱟᱨᱟᱵᱽ ᱫᱚ᱾ ᱟᱨ ᱜᱚᱢᱦᱟ ᱨᱮᱫᱚ ᱠᱟᱹᱴᱤᱡ ᱚᱱᱮ ᱨᱤᱸᱡᱷᱟᱹ ᱵᱚ ᱫᱚᱱᱮᱜᱼᱟ, ᱡᱟᱦᱟᱸ ᱡᱟᱦᱟᱸ ᱟᱹᱛᱩ ᱨᱮᱫᱚ ᱠᱟᱨᱟᱢ ᱰᱟᱹᱨ ᱠᱚ ᱵᱤᱫᱟ᱾ ᱟᱨ ᱚᱱᱟ ᱜᱮ ᱱᱟᱦᱟᱜ ᱪᱮᱫ ᱠᱚ ᱞᱟᱹᱭᱟ, ᱜᱚᱢᱦᱟ ᱚᱠᱛᱚ ᱨᱮᱫᱚ ᱨᱤᱸᱡᱷᱟᱹ ᱫᱚᱱ ᱠᱚ ᱢᱮᱛᱟᱜ ᱠᱟᱱᱟ᱾ ᱵᱟᱥ, ᱱᱤᱜᱼᱤ ᱱᱤᱡ ᱜᱮ ᱠᱟᱱᱟ᱾ ᱟᱫᱚ ᱤᱧᱟᱹᱜ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚᱣᱟᱜ ᱚᱲᱟᱜ ᱨᱮ ᱛᱮᱦᱮᱧ ᱪᱮᱫᱟᱜ ᱱᱚᱝᱠᱟ ᱵᱚᱞᱚᱱ ᱠᱟᱱᱟ, ᱱᱚᱣᱟ ᱨᱮᱱᱟᱜ ᱟᱨ ᱟᱴᱠᱟᱣᱟᱭ ᱚᱠᱚᱭ? ᱥᱩᱥᱟᱹᱨᱤᱭᱟᱹ ᱢᱟ ᱡᱚᱛᱚ ᱡᱟᱭᱜᱟ ᱵᱟᱠᱚ ᱪᱟᱞᱟᱣ ᱫᱟᱲᱮᱭᱟᱜᱼᱟ᱾ ᱛᱮᱦᱮᱧ ᱧᱮᱞ ᱵᱮᱱ, ᱱᱚᱰᱮ ᱠᱷᱚᱱ ᱦᱟᱹᱱᱠᱩ ᱡᱚᱞᱮᱥᱥᱚᱨ ᱠᱷᱚᱱ ᱠᱚ ᱥᱮᱴᱮᱨ ᱟᱠᱟᱱᱟ, ᱱᱩᱠᱩ ᱦᱚᱸ ᱥᱩᱥᱟᱹᱨᱤᱭᱟᱹ ᱜᱮ᱾ ᱡᱟᱦᱟᱸᱭ ᱱᱚᱰᱮ ᱠᱷᱚᱱ ᱵᱟᱲᱜᱮ ᱫᱷᱟᱨᱮ ᱠᱷᱚᱱᱮ ᱥᱮᱴᱮᱨ ᱟᱠᱟᱱᱟ, ᱩᱱᱤ ᱦᱚᱸ ᱥᱩᱥᱟᱹᱨᱤᱭᱟᱹ ᱜᱮ᱾ ᱜᱚᱢᱠᱮ ᱛᱮᱠᱚ ᱱᱩᱠᱩ ᱡᱟᱦᱟᱸᱭ ᱠᱚ ᱥᱮᱴᱮᱨ ᱟᱠᱟᱱᱟ, ᱱᱩᱠᱩ ᱦᱚᱸ ᱥᱩᱥᱟᱹᱨᱤᱭᱟᱹ ᱜᱮ᱾ ᱟᱯᱮ ᱡᱟᱦᱟᱸᱭ ᱯᱮ ᱥᱮᱴᱮᱨ ᱟᱠᱟᱱᱟ, ᱥᱩᱥᱟᱹᱨᱤᱭᱟᱹ ᱜᱮ᱾ ᱮᱱᱠᱷᱟᱱ ᱟᱵᱚ ᱥᱩᱥᱟᱹᱨᱤᱭᱟᱹ ᱫᱚ ᱪᱤᱠᱟᱹ ᱵᱚ ᱥᱩᱥᱟᱹᱨᱤᱭᱟᱹᱜᱼᱟ? ᱱᱚᱜᱼᱚᱭ ᱡᱮ ᱡᱟᱦᱟᱸ ᱛᱤᱱᱟᱹᱜ ᱵᱚ ᱪᱮᱫᱚᱜ ᱠᱟᱱᱟ ᱥᱮᱵᱚ ᱵᱟᱰᱟᱭᱟ ᱥᱮᱫᱟᱭ ᱠᱷᱚᱱ, ᱱᱚᱜᱼᱚ ᱱᱟ ᱠᱚᱜᱮ ᱟᱵᱚᱨᱮᱱ ᱜᱤᱫᱽᱨᱟᱹ ᱵᱚᱱ ᱞᱟᱹᱭ ᱟᱠᱚᱣᱟ᱾ ᱱᱚᱜᱼᱚᱭ ᱱᱟᱦᱟᱜ ᱜᱟᱯᱟ ᱢᱮᱭᱟᱝ ᱪᱮᱫ ᱫᱩᱨ ᱫᱩᱨ ᱤᱭᱟᱹ ᱥᱮᱴᱮᱨᱚᱜ ᱠᱟᱱᱟ, ᱜᱚᱱᱮᱥ ᱯᱩᱡᱟᱹ᱾ ᱱᱚᱣᱟ ᱨᱮᱦᱚᱸ ᱱᱟᱦᱟᱜ ᱟᱵᱚ ᱚᱠᱟ ᱥᱟᱱᱛᱟᱲ ᱟᱹᱛᱩ ᱠᱚᱨᱮ ᱪᱚ ᱱᱟᱦᱟᱜ ᱯᱩᱡᱟᱹ ᱦᱩᱭᱩᱜᱼᱟ᱾ ᱟᱫᱚ ᱱᱚᱜᱼᱚᱭ ᱡᱮ ᱛᱮᱦᱮᱧ ᱡᱩᱫᱤ ᱵᱚ ᱟᱸᱡᱚᱢ ᱧᱟᱢᱮᱜᱼᱟ ᱟᱨ ᱡᱟᱦᱟᱸ ᱟᱹᱛᱩ ᱠᱚᱨᱮ ᱡᱩᱫᱤ ᱮᱦᱚᱵ ᱢᱟᱱᱮ ᱵᱚ ᱵᱚᱸᱜᱟᱭ ᱜᱮᱭᱟ, ᱮᱠᱫᱚᱢ ᱵᱚᱭᱦᱟ ᱠᱚ ᱚᱱᱟ ᱫᱚ ᱵᱟᱫ ᱜᱤᱰᱤ ᱠᱟᱜ ᱢᱟ᱾ ᱟᱵᱚ ᱵᱟᱵᱚ ᱴᱷᱤᱠᱟᱹ ᱡᱚᱝ ᱠᱟᱱᱟ ᱡᱮ ᱪᱮᱫ ᱞᱮᱠᱟ ᱱᱤᱛᱚᱜ ᱫᱩᱱᱤᱭᱟᱹ ᱦᱤᱡᱩᱜ ᱠᱟᱱᱟ᱾ ᱟᱵᱚ ᱫᱚ ᱢᱟᱱᱮ ᱠᱚ ᱡᱟᱹᱯᱩᱫ ᱟᱹᱜᱩᱭᱮᱫ ᱵᱚᱱᱟ᱾ ᱟᱨ ᱟᱵᱚ ᱠᱚ ᱡᱟᱹᱯᱩᱫᱮᱫ ᱵᱚᱱᱟ, ᱚᱱᱟ ᱵᱟᱵᱚ ᱴᱷᱤᱠᱟᱹ ᱡᱚᱝ ᱠᱟᱱᱟ᱾ ᱢᱮᱱᱠᱷᱟᱱ ᱟᱵᱚ ᱫᱚ ᱩᱱᱠᱩ ᱡᱟᱦᱟᱸ ᱟᱵᱚ ᱵᱚ ᱞᱟᱹᱭᱟ ᱫᱷᱚᱨᱚᱢ ᱠᱳᱰ, ᱭᱟ ᱫᱷᱚᱨᱚᱢ ᱠᱳᱰ ᱫᱚ ᱪᱮᱫᱟᱜ ᱵᱚ ᱠᱷᱚᱡᱚᱜ ᱠᱟᱱᱟ? ᱟᱵᱚ ᱵᱚ ᱞᱟᱹᱭᱮᱫᱼᱟ, ᱵᱷᱮᱜᱟᱨᱚᱜ ᱠᱟᱱᱟ ᱵᱚ ᱟᱵᱚ᱾ ᱢᱮᱱᱠᱷᱟᱱ ᱟᱵᱚ ᱵᱚ ᱠᱟᱹᱢᱤ ᱠᱟᱱᱟ, ᱨᱟᱹᱠᱷᱤ ᱵᱚ ᱛᱚᱞᱚᱜᱼᱟ, ᱚᱠᱟᱨᱮ ᱜᱚᱱᱮᱥ ᱵᱚ ᱯᱩᱡᱟᱹᱭᱟ, ᱚᱠᱟᱨᱮ ᱥᱚᱨᱚᱥᱚᱛᱤ ᱵᱚ ᱯᱩᱡᱟᱹᱭᱟ᱾ ᱮᱱᱠᱷᱟᱱ ᱡᱟᱦᱟᱸ ᱟᱵᱚᱣᱟᱜ ᱮᱢ ᱟᱨ ᱤᱭᱟᱹ ᱴᱟᱨᱜᱮᱴ ᱠᱟᱱᱟ, ᱚᱱᱟ ᱯᱩᱨᱟᱹᱜ ᱛᱟᱵᱚᱱᱟ? ᱵᱟᱭ ᱯᱩᱨᱟᱹᱜᱼᱟ᱾ ᱟᱵᱚ ᱚᱱᱟ ᱫᱚ ᱟᱵᱚᱣᱟᱜ ᱞᱮᱠᱟᱛᱮ ᱠᱟᱴᱴᱚᱨ ᱛᱟᱦᱮᱱ ᱜᱮ ᱦᱩᱭᱩᱜᱼᱟ, ᱡᱮᱦᱮᱛᱩ ᱟᱵᱚ ᱫᱚ ᱟᱞᱟᱜᱽ ᱥᱮ ᱡᱟᱹᱛᱤ ᱠᱟᱱᱟ ᱵᱚ, ᱥᱟᱱᱛᱟᱲ ᱠᱟᱱᱟ ᱵᱚ, ᱫᱷᱚᱨᱚᱢ ᱦᱚᱸ ᱛᱟᱵᱚ ᱵᱚᱸᱜᱟ ᱵᱩᱨᱩ ᱵᱷᱮᱜᱟᱨ ᱜᱮ ᱛᱟᱵᱚᱱᱟ, ᱡᱟᱦᱮᱨ ᱜᱟᱲ ᱨᱮᱵᱚ ᱵᱚᱸᱜᱟ ᱵᱩᱨᱩᱜᱼᱟ᱾ ᱚᱱᱟᱛᱮ ᱡᱩᱫᱤ ᱜᱤᱫᱽᱨᱟᱹ ᱢᱤᱫ ᱫᱷᱟᱣ ᱦᱚᱸᱭ ᱜᱟᱹᱞᱛᱤᱭᱟ, ᱡᱮ ᱵᱩᱡᱷᱟᱹᱣ ᱠᱚᱢᱟ ᱡᱮ ᱵᱟᱹᱵᱩ ᱱᱚᱣᱟ ᱫᱚ ᱵᱟᱝ, ᱱᱚᱜᱼᱚᱭ ᱱᱤᱛᱚᱜ ᱪᱮᱫ ᱞᱮᱠᱟ ᱢᱟᱥᱮ ᱫᱩᱨ ᱫᱩᱨᱟᱹᱣ ᱵᱚᱞᱚᱱ ᱠᱟᱱᱟ ᱟᱵᱚᱣᱟᱜ ᱥᱟᱶᱛᱟ ᱨᱮ, ᱡᱟᱱᱟᱢ ᱢᱟᱦᱟ ᱢᱟᱱᱟᱣ, ᱜᱤᱫᱽᱨᱟᱹ ᱠᱚᱣᱟᱜ ᱨᱟᱹᱠᱷᱤ ᱛᱚᱞ ᱦᱩᱭᱮᱱᱟ, ᱟᱨᱦᱚᱸ ᱱᱚᱝᱠᱟ ᱪᱮᱫ ᱯᱩᱡᱟᱹ ᱦᱩᱭᱮᱱᱟ, ᱱᱚᱣᱟ ᱠᱚᱫᱚ ᱵᱟᱹᱜᱤ ᱢᱟ᱾ ᱡᱮᱦᱮᱛᱩ ᱡᱩᱫᱤ ᱟᱵᱚᱣᱟᱜ ᱞᱮᱠᱟᱛᱮ ᱟᱵᱚ ᱵᱟᱧᱪᱟᱣ ᱥᱟᱱᱟᱭᱮᱫ ᱵᱚᱱᱟ, ᱟᱨ ᱵᱟᱠᱷᱟᱱ ᱫᱚ ᱢᱩᱥᱠᱤᱞ ᱜᱮᱭᱟ᱾ ᱱᱚᱰᱮ ᱟᱨ ᱵᱟᱨ ᱯᱮᱭᱟ ᱠᱟᱛᱷᱟᱧ ᱢᱮᱱ ᱛᱟᱵᱚᱱᱟ᱾ ᱫᱤᱱ ᱫᱚ ᱵᱟᱠᱚ ᱧᱮᱞᱚᱜᱼᱟ᱾ ᱪᱮᱫᱟᱜ ᱱᱟᱦᱟᱜ ᱟᱯᱮ ᱱᱟᱦᱟᱜ ᱚᱱᱟ ᱯᱮ ᱠᱟᱛᱷᱟᱭᱟ, ᱵᱩᱡᱷᱟᱹᱣ, ᱫᱤᱱ ᱫᱚ ᱵᱟᱠᱚ ᱧᱮᱞᱚᱜᱼᱟ᱾ ᱫᱤᱱ ᱫᱚ ᱱᱩᱠᱩ ᱡᱟᱦᱟᱸ ᱞᱮᱠᱟ ᱥᱩᱥᱟᱹᱨᱤᱭᱟᱹ ᱠᱚ ᱫᱟᱬᱟᱱ ᱠᱟᱱᱟ ᱥᱮ ᱵᱚᱭᱦᱟ, ᱚᱱᱠᱟ ᱫᱚ ᱚᱠᱚᱭ ᱦᱚᱸ ᱵᱟᱠᱚ ᱫᱟᱬᱟᱱ ᱠᱟᱱᱟ ᱱᱚᱣᱟ ᱫᱩᱱᱤᱭᱟᱹ ᱨᱮᱫᱚ᱾ ᱢᱮᱱᱠᱷᱟᱱ ᱡᱟᱦᱟᱸᱭ ᱠᱟᱬᱟ ᱜᱮᱭᱟᱭ, ᱩᱱᱤ ᱫᱚ ᱪᱮᱫ ᱮ ᱧᱮᱞ ᱧᱟᱢ ᱠᱚᱣᱟᱭ ᱥᱩᱥᱟᱹᱨᱤᱭᱟᱹ ᱫᱚ? ᱥᱩᱥᱟᱹᱨᱤᱭᱟᱹ ᱡᱩᱫᱤ ᱛᱮᱦᱮᱧ ᱱᱚᱰᱮ ᱠᱚ ᱦᱮᱡ ᱠᱚᱜᱼᱟ, ᱮᱱᱠᱷᱟᱱ ᱥᱩᱥᱟᱹᱨᱤᱭᱟᱹ ᱠᱚ ᱧᱮᱞ ᱧᱟᱢ ᱠᱮᱠᱚᱣᱟ᱾ ᱢᱮᱱᱠᱷᱟᱱ ᱵᱟᱵᱚ ᱧᱮᱞ ᱧᱟᱢ ᱠᱚᱣᱟ ᱥᱩᱥᱟᱹᱨᱤᱭᱟᱹ ᱫᱚ᱾ ᱫᱤᱱ ᱫᱚ ᱵᱟᱠᱚ ᱧᱮᱞᱚᱜᱼᱟ, ᱱᱩᱭ ᱞᱟᱹᱞᱟᱹᱭ ᱠᱟᱱᱟ᱾ ᱜᱤᱫᱽᱨᱟᱹ ᱠᱷᱚᱱᱤᱧ ᱧᱮᱞ ᱟᱹᱜᱩᱭᱮᱫᱼᱟ᱾ ᱟᱫᱚ ᱢᱟ ᱱᱩᱭ ᱦᱚᱸᱛᱚ ᱜᱤᱫᱽᱨᱟᱹᱭ ᱛᱟᱦᱮᱸᱫ ᱦᱟᱲᱟᱢ ᱵᱟᱵᱟ, ᱱᱩᱭ ᱢᱟ ᱵᱟᱭ ᱧᱮᱞ ᱟᱹᱜᱩᱣᱟᱱ ᱛᱟᱦᱮᱸᱫ᱾ ᱟᱵᱚ ᱜᱤᱫᱽᱨᱟᱹ ᱜᱮ ᱪᱮᱫᱟᱜ ᱵᱚᱱ ᱧᱮᱞ ᱠᱮᱜᱼᱟ? ᱯᱨᱚᱵᱞᱮᱢ ᱟᱨ ᱱᱚᱣᱟ ᱚᱠᱟ ᱠᱷᱚᱱ ᱦᱮᱡ ᱮᱱᱟ? 2000 ᱯᱚᱨᱮ ᱠᱷᱚᱱ ᱡᱟᱦᱟᱸᱭ ᱜᱤᱫᱽᱨᱟᱹ ᱠᱚ ᱡᱟᱱᱟᱢ ᱟᱠᱟᱱᱟ ᱥᱮ, ᱩᱱᱠᱩ ᱜᱤᱫᱽᱨᱟᱹ ᱟᱵᱚᱣᱟᱜ ᱞᱮᱠᱟᱛᱮ ᱟᱹᱰᱤ ᱴᱨᱮᱱᱰ ᱫᱚᱨᱠᱟᱨᱚᱜ ᱠᱟᱱᱟ᱾ ᱚᱱᱟ ᱞᱟᱦᱟ ᱨᱮᱱ ᱜᱤᱫᱽᱨᱟᱹ ᱫᱚᱠᱚ ᱴᱷᱤᱠ ᱜᱮᱭᱟ᱾ ᱱᱚᱛᱮᱱ ᱠᱚ ᱡᱟᱦᱟᱸᱭ ᱠᱚ ᱡᱟᱱᱟᱢ ᱮᱱᱟ ᱟᱨ ᱱᱤᱛᱚᱜ ᱦᱚᱸ ᱡᱟᱦᱟᱸᱭ ᱠᱚ ᱡᱟᱱᱟᱢᱚᱜ ᱠᱟᱱᱟ, ᱩᱱᱠᱩ ᱫᱚ ᱥᱟᱶᱛᱟ ᱪᱮᱫ ᱠᱟᱱᱟ, ᱵᱚᱸᱜᱟ ᱵᱩᱨᱩ ᱪᱮᱫ ᱠᱟᱱᱟ, ᱟᱹᱨᱤᱪᱟᱹᱞᱤ ᱪᱮᱫ ᱠᱟᱱᱟ, ᱚᱱᱟ ᱮᱠᱫᱚᱢ ᱵᱟᱠᱚ ᱵᱟᱲᱟᱭᱟ᱾ ᱚᱱᱟ ᱫᱚ ᱟᱭᱳᱼᱵᱟᱵᱟ ᱜᱮ ᱥᱩᱥᱟᱹᱨᱤᱭᱟᱹ ᱵᱮᱱᱟᱜ ᱦᱩᱭᱩᱜᱼᱟ, ᱟᱭᱳᱼᱵᱟᱵᱟ ᱜᱮ ᱢᱟᱥᱴᱟᱨ ᱵᱮᱱᱟᱜ ᱦᱩᱭᱩᱜᱼᱟ, ᱟᱨ ᱟᱭᱳᱼᱵᱟᱵᱟ ᱜᱮ ᱥᱩᱥᱟᱹᱨᱤᱭᱟᱹ ᱵᱮᱱᱟᱜ ᱦᱩᱭᱩᱜᱼᱟ᱾ ᱟᱢᱤᱡ ᱦᱚᱯᱚᱱ ᱠᱤ ᱱᱤᱡᱮᱨᱤᱡ ᱦᱚᱯᱚᱱ ᱡᱟᱦᱟᱸ ᱞᱮᱠᱟᱢ ᱵᱮᱱᱟᱣᱮᱭᱟ, ᱥᱟᱶᱛᱟ ᱨᱮ ᱚᱱᱠᱟᱭ ᱢᱟᱨᱥᱟᱞᱚᱜᱼᱟ᱾ ᱛᱮᱦᱮᱧ ᱡᱩᱫᱤ ᱜᱮᱸᱲᱟ ᱯᱩᱠᱷᱨᱤ ᱢᱟᱹᱡᱷᱤ ᱵᱟᱵᱟ ᱦᱟᱜ ᱛᱮᱦᱮᱧ ᱡᱩᱫᱤ ᱱᱩᱱᱟᱹᱜ ᱦᱚᱲ ᱠᱚ ᱡᱟᱨᱣᱟ ᱟᱠᱟᱱ ᱠᱷᱟᱱ, ᱢᱟᱹᱡᱷᱤ ᱵᱟᱵᱟ ᱟᱡ ᱦᱚᱯᱚᱱᱮ ᱜᱟᱹᱞᱛᱤ ᱟᱠᱟᱫ ᱛᱮ ᱛᱮᱦᱮᱧ ᱟᱵᱚ ᱵᱚ ᱦᱮᱡ ᱟᱠᱟᱱᱟ, ᱵᱟᱠᱷᱟᱱ ᱵᱟᱵᱚ ᱦᱮᱡ ᱠᱚᱜᱼᱟ᱾ ᱜᱟᱹᱞᱛᱤ ᱢᱟ ᱦᱩᱭ ᱟᱠᱟᱱ ᱜᱮᱭᱟ, ᱟᱡ ᱦᱚᱸᱭ ᱵᱩᱡᱷᱟᱹᱣᱮᱫ ᱜᱮᱭᱟ᱾ ᱦᱟᱡᱟᱨ ᱦᱟᱡᱟᱨ ᱦᱚᱲ ᱨᱟᱹᱠᱷᱤ ᱠᱚ ᱛᱚᱞᱮᱜᱼᱟ, ᱢᱮᱱᱠᱷᱟᱱ ᱱᱚᱣᱟ ᱱᱩᱠᱩ ᱥᱟᱞᱟᱜ ᱛᱩᱞᱱᱟ ᱦᱩᱭᱩᱜᱼᱟ ᱡᱮ ᱛᱤᱱᱟᱹᱜ ᱦᱟᱡᱟᱨ ᱦᱟᱡᱟᱨ ᱦᱚᱲ ᱨᱟᱹᱠᱷᱤ ᱠᱚ ᱛᱚᱞᱮᱜᱼᱟ᱾ ᱱᱚᱜᱼᱚᱭ ᱡᱮ ᱜᱚᱱᱮᱥ ᱯᱩᱡᱟᱹ, ᱥᱚᱨᱚᱥᱚᱛᱤ ᱯᱩᱡᱟᱹ, ᱱᱚᱣᱟ ᱠᱟᱛᱷᱟᱧ ᱢᱮᱱ ᱠᱮᱫ ᱜᱮᱭᱟ, ᱜᱤᱫᱽᱨᱟᱹ ᱠᱷᱚᱱ ᱵᱟᱯᱮ ᱪᱮᱫ ᱟᱠᱟᱫ ᱞᱮᱭᱟ᱾ ᱱᱚᱣᱟ ᱱᱤᱛᱚᱜ ᱨᱮᱱ ᱡᱩᱣᱟᱹᱱ ᱠᱚ ᱢᱮᱱᱮᱫ ᱜᱮᱭᱟ, ᱡᱚᱛᱚ ᱜᱮᱠᱚ ᱢᱮᱱᱮᱫᱼᱟ ᱡᱮ ᱟᱞᱮ ᱫᱚ ᱵᱟᱯᱮ ᱪᱮᱫ ᱟᱞᱮ ᱠᱟᱱᱟ᱾ ᱚᱱᱟᱛᱮ ᱡᱟᱦᱟᱸ ᱛᱤᱱᱟᱹᱜ ᱜᱮ ᱟᱭᱳ ᱵᱟᱵᱟ ᱥᱮ ᱵᱟᱵᱟ ᱠᱚ ᱱᱚᱰᱮ ᱢᱮᱱᱟᱜ ᱵᱚᱱᱟ, ᱟᱨ ᱢᱟᱹᱡᱷᱤ ᱠᱚᱦᱚᱸ ᱢᱮᱱᱟᱜ ᱵᱚᱱᱟ, ᱯᱟᱨᱜᱟᱱᱟ ᱠᱚᱦᱚᱸ ᱢᱮᱱᱟᱜ ᱠᱚᱣᱟ, ᱢᱮᱱᱟᱜ ᱵᱚᱱᱟ, ᱱᱩᱠᱩ ᱠᱚ ᱟᱵᱚ ᱚᱱᱟ ᱵᱚ ᱥᱮᱬᱟ ᱟᱠᱚᱣᱟ ᱡᱮ ᱱᱚᱣᱟ ᱠᱚᱫᱚ ᱟᱵᱚᱣᱟᱜ ᱵᱟᱝ ᱠᱟᱱᱟ᱾ ᱤᱱᱟᱹ ᱯᱚᱨᱮ ᱟᱹᱛᱩ ᱦᱚᱲ, ᱟᱹᱛᱩ ᱟᱹᱛᱩ ᱫᱟᱬᱟ ᱠᱟᱛᱮ ᱛᱤᱱᱟᱹᱜ, ᱚᱱᱟ ᱦᱚᱸᱧ ᱞᱟᱹᱭ ᱠᱮᱜᱼᱟ ᱡᱮ ᱟᱹᱛᱩ ᱥᱩᱥᱟᱹᱨᱤᱭᱟᱹ ᱠᱚ ᱡᱮ ᱱᱩᱠᱩ ᱱᱩᱱᱤᱡ ᱢᱮᱱᱟᱜ ᱠᱚᱣᱟ, ᱱᱩᱠᱩ ᱫᱚ ᱛᱤᱱᱟᱹᱜ ᱟᱹᱛᱩ ᱠᱚ ᱫᱟᱬᱟᱭᱟ ᱟᱨ ᱟᱠᱚᱣᱟᱜ ᱡᱚᱢ ᱠᱟᱛᱮᱫ ᱠᱚ ᱫᱟᱬᱟᱱ ᱠᱟᱱᱟ, ᱚᱱᱟ ᱞᱟᱹᱜᱤᱫ ᱦᱚᱸ ᱟᱹᱰᱤ ᱟᱹᱰᱤ ᱥᱟᱨᱦᱟᱣ᱾ ᱱᱩᱠᱩ ᱞᱟᱹᱜᱤᱫ ᱱᱤᱛᱚᱜ ᱫᱷᱟᱹᱵᱤᱡ ᱟᱵᱚᱣᱟᱜ ᱠᱳᱱᱳ ᱯᱷᱟᱱᱰ ᱵᱟᱹᱱᱩᱜ ᱟᱹᱱᱤᱡ, ᱵᱩᱡᱷᱟᱹᱣ᱾ ᱫᱚᱢ ᱢᱮᱱᱟᱜ ᱛᱟᱯᱮᱭᱟ, ᱪᱮᱫ ᱯᱮ ᱪᱤᱠᱟᱹᱭᱟ? ᱚᱱᱠᱟᱱ ᱚᱱᱮ ᱵᱷᱤᱰᱤᱭᱳ ᱵᱚ ᱟᱸᱡᱚᱢ ᱠᱮᱜᱼᱟ᱾ ᱫᱚᱢ ᱫᱚ ᱥᱟᱶᱛᱟ ᱨᱮᱱᱟᱜ ᱫᱚ ᱟᱹᱰᱤᱜᱟᱱ ᱢᱮᱱᱟᱜᱼᱟ᱾ ᱛᱮᱦᱮᱧ ᱡᱩᱫᱤ ᱱᱚᱣᱟ ᱡᱩᱫᱤ ᱵᱟᱨ ᱦᱚᱲ ᱜᱮᱠᱤᱱ ᱠᱷᱟᱹᱯᱟᱹᱨᱤᱭᱟᱹᱣ ᱠᱚᱜᱼᱟ, ᱮᱱᱟᱝ ᱠᱷᱚᱱ ᱵᱚ ᱢᱮᱱᱮᱜᱼᱟ, ᱟᱹᱫᱤᱢ ᱱᱤᱭᱩᱡᱽ ᱟᱨ ᱥᱟᱱᱛᱟᱞ ᱵᱨᱚ ᱡᱩᱫᱤ ᱠᱤᱱ ᱨᱟᱹᱯᱩᱫ ᱠᱟᱜᱼᱟ, ᱟᱵᱚ ᱛᱮᱦᱮᱧ ᱫᱩᱯᱲᱩᱵ ᱵᱟᱝ ᱦᱩᱭ ᱠᱚᱜᱼᱟ᱾ ᱢᱮᱱᱠᱷᱟᱱ ᱱᱚᱰᱮ ᱫᱩᱯᱲᱩᱵ ᱚᱱᱟ ᱠᱷᱟᱹᱛᱤᱨ ᱦᱩᱭᱱᱟ, ᱛᱮᱦᱮᱧ ᱥᱩᱥᱟᱹᱨᱤᱭᱟᱹ ᱚᱸᱰᱮ ᱥᱟᱢᱵᱟᱣ ᱟᱠᱟᱫ ᱠᱚᱣᱟᱭ, ᱟᱨ ᱢᱤᱢᱤᱫᱴᱟᱝ ᱥᱩᱥᱟᱹᱨᱤᱭᱟᱹ ᱠᱟᱱᱟ ᱠᱚ ᱡᱚᱛᱚ ᱜᱮ᱾ ᱛᱚ ᱱᱤᱜᱼᱤ ᱱᱤᱡ ᱠᱟᱛᱷᱟ ᱠᱟᱱᱟ ᱤᱧ ᱯᱟᱦᱴᱟ ᱠᱷᱚᱱ, ᱡᱮ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱᱟ, ᱱᱚᱣᱟ ᱟᱵᱚ ᱟᱵᱚ ᱛᱮ ᱵᱩᱡᱷᱟᱹᱜ ᱢᱟ, ᱜᱤᱫᱽᱨᱟᱹ ᱠᱚᱦᱚᱸ ᱵᱩᱡᱷᱟᱹᱣ ᱠᱚᱢᱟ, ᱟᱵᱚ ᱠᱚᱦᱚᱸ ᱵᱩᱡᱷᱟᱹᱜ ᱢᱟ᱾ ᱟᱨ ᱱᱤᱛᱚᱜ ᱢᱟ ᱤᱧ ᱢᱟ ᱦᱚᱞᱟ ᱦᱚᱸ ᱢᱟᱲᱟᱝ ᱢᱮᱥᱮᱡᱽ ᱤᱧ ᱮᱢ ᱞᱮᱜᱼᱟ ᱡᱮ ᱟᱵᱚ ᱫᱚ ᱛᱮᱦᱮᱧ ᱫᱚ ᱵᱟᱝᱟ, ᱡᱟᱦᱟᱸ ᱞᱮᱠᱟ ᱩᱱᱠᱤᱱ ᱠᱤᱱ ᱢᱮᱱ ᱞᱮᱜᱼᱟ, ᱟᱯᱮ ᱯᱮ ᱢᱮᱱ ᱞᱮᱜᱼᱟ ᱡᱮ ᱟᱹᱛᱩ ᱦᱚᱲ ᱜᱮ ᱢᱟᱲᱟᱝ ᱵᱚ ᱫᱩᱲᱩᱵ ᱞᱮᱱᱠᱷᱟᱱ ᱟᱹᱰᱤ ᱱᱟᱯᱟᱭ ᱠᱚᱜᱼᱟ᱾ ᱟᱞᱮ ᱦᱚᱸ ᱚᱱᱟ ᱜᱮᱞᱮ ᱠᱷᱚᱡᱚᱜ ᱠᱟᱱ ᱛᱟᱦᱮᱸᱫ᱾ ᱟᱫᱚ ᱡᱮᱦᱮᱛᱩ ᱦᱮᱡ ᱢᱟᱱᱮ ᱤᱭᱟᱹ ᱟᱠᱟᱫ ᱯᱮ, ᱮᱱᱠᱷᱟᱱ ᱢᱟ ᱟᱞᱮ ᱞᱮ ᱪᱚᱞᱚ ᱟᱵᱚ ᱦᱚᱸᱵᱚ ᱟᱸᱡᱚᱢ ᱟᱹᱜᱩᱭᱟ᱾ ᱢᱚᱡᱽ᱾ ᱛᱚ ᱱᱮᱜᱼᱮ ᱱᱤᱡ ᱠᱟᱛᱷᱟ ᱠᱟᱱᱟ ᱟᱵᱚᱣᱟᱜ, ᱡᱮ ᱟᱵᱚ ᱱᱮᱜᱼᱮ ᱱᱤᱡ ᱡᱤᱱᱤᱥ ᱠᱚ ᱟᱵᱚ ᱢᱚᱱᱮ ᱨᱮ ᱫᱚᱦᱚ ᱦᱩᱭᱩᱜᱼᱟ᱾ ᱟᱨ ᱮᱱᱠᱷᱟᱱ ᱜᱮ ᱟᱵᱚᱣᱟᱜ ᱡᱟᱹᱛᱤ, ᱥᱟᱶᱛᱟ, ᱫᱷᱚᱨᱚᱢ, ᱞᱟᱠᱪᱟᱨ, ᱟᱹᱨᱤᱪᱟᱹᱞᱤ ᱤᱭᱟᱹᱜᱼᱟ᱾ ᱪᱮᱫᱟᱜ ᱥᱮ ᱟᱵᱚᱣᱟᱜ ᱱᱩᱠᱩ, ᱟᱵᱚᱣᱟᱜ ᱜᱟᱶᱛᱟ ᱥᱮ ᱥᱟᱶᱛᱟ ᱟᱹᱰᱤ ᱪᱮᱦᱨᱟ᱾ ᱢᱟᱹᱡᱷᱤ ᱜᱮ ᱛᱮᱦᱮᱧ ᱫᱚ ᱡᱚᱛᱚᱣᱟᱜ ᱠᱚ ᱪᱤᱠᱟᱹ ᱫᱟᱲᱮᱭᱟᱜᱼᱟ, ᱟᱵᱚ ᱮᱴᱟᱜ ᱵᱟᱫ ᱵᱟᱹᱠᱤ ᱫᱚ ᱵᱟᱝᱟ᱾ ᱢᱮᱱᱠᱷᱟᱱ ᱟᱵᱚ ᱱᱚᱜᱼᱚᱭ ᱡᱮ ᱱᱤᱛᱚᱜᱟᱜ ᱡᱩᱜᱽ ᱨᱮ ᱥᱳᱥᱟᱞ ᱢᱤᱰᱤᱭᱟ ᱦᱮᱡ ᱮᱱᱟ ᱥᱮ ᱮᱢᱟᱱ ᱦᱮᱡ ᱮᱱᱟ, ᱱᱩᱠᱩ ᱡᱟᱦᱟᱸ, ᱟᱨ ᱢᱤᱫᱴᱤᱡ ᱠᱟᱛᱷᱟ, ᱡᱟᱦᱟᱸ ᱛᱤᱱᱟᱹᱜ ᱜᱮ ᱡᱟᱦᱟᱱᱟᱜ ᱟᱹᱛᱩ ᱨᱮ ᱡᱩᱫᱤ ᱡᱟᱦᱟᱱᱟᱜ ᱜᱚᱱᱰᱚᱜᱳᱲ ᱦᱩᱭᱩᱜᱼᱟ, ᱰᱟᱭᱨᱮᱠᱴ ᱟᱯᱮ ᱢᱟᱹᱡᱷᱤ ᱠᱚ ᱛᱟᱵᱚᱱ ᱚᱱᱟ ᱨᱮᱱᱟᱜ ᱤᱭᱟᱹ ᱟᱞᱚᱯᱮ ᱮᱢᱟ, ᱨᱤᱯᱞᱮ ᱟᱞᱚᱯᱮ ᱮᱢᱟ᱾ ᱪᱮᱫᱟᱜ ᱥᱮ ᱟᱯᱮ ᱠᱚᱫᱚ ᱟᱹᱰᱤ ᱥᱮᱬᱟ ᱥᱮᱬᱟ ᱦᱚᱲ ᱠᱟᱱᱟ ᱯᱮ, ᱚᱱᱟᱨᱮ ᱵᱤᱪᱟᱹᱨ ᱯᱮ, ᱢᱚᱱᱛᱷᱚᱱ ᱯᱮ᱾ ᱟᱨ ᱱᱩᱠᱩ ᱤᱭᱩᱴᱤᱭᱩᱵᱽ ᱵᱟᱞᱟ ᱪᱮᱫ ᱠᱚ ᱪᱤᱠᱟᱹᱭᱮᱫᱼᱟ? ᱱᱩᱠᱩ ᱫᱚ ᱟᱠᱚᱣᱟᱜ ᱪᱮᱱᱮᱞ ᱠᱷᱟᱹᱛᱤᱨ ᱱᱚᱣᱟ ᱠᱚ ᱵᱤᱡᱽᱱᱮᱥ ᱠᱟᱱᱟ᱾ ᱟᱨ ᱱᱚᱣᱟ ᱛᱮᱦᱮᱧ ᱱᱚᱝᱠᱟᱭᱮᱫ ᱠᱷᱟᱹᱛᱤᱨ ᱠᱚ ᱟᱵᱚᱣᱟᱜ ᱥᱟᱶᱛᱟ ᱵᱚᱠᱚᱞ ᱵᱚᱰᱮᱜ ᱠᱟᱱᱟ᱾ ᱛᱮᱦᱮᱧ ᱡᱩᱫᱤ ᱡᱟᱦᱟᱸᱭ ᱜᱮ ᱦᱩᱛᱠᱟᱹᱢ ᱵᱟᱡᱟᱣᱟᱫ ᱵᱚᱱ ᱛᱟᱦᱮᱱ, ᱱᱚᱰᱮ ᱜᱮ ᱡᱩᱫᱤ ᱱᱩᱠᱤᱱ ᱴᱷᱮᱱ ᱜᱮ ᱡᱩᱫᱤ ᱥᱮᱴᱮᱨ ᱠᱚᱜᱼᱟ, ᱛᱮᱦᱮᱧ ᱱᱩᱱ ᱢᱟᱨᱟᱝ ᱯᱨᱚᱵᱞᱮᱢ ᱵᱟᱝ ᱦᱩᱭ ᱠᱚᱜᱼᱟ᱾ ᱱᱩᱱᱤᱡ ᱯᱟᱨᱴ 1, ᱯᱟᱨᱴ 2, ᱯᱟᱨᱴ 3 ᱵᱟᱭ ᱚᱰᱚᱠ ᱠᱚᱜᱼᱟ᱾ ᱢᱮᱱᱠᱷᱟᱱ ᱚᱱᱟᱨᱮ ᱪᱮᱫ ᱪᱤᱠᱟᱹᱭᱮᱱᱟ? ᱟᱹᱰᱤᱜᱟᱱ ᱦᱟᱢᱞᱟ ᱦᱮᱡ ᱮᱱᱟ᱾ ᱟᱨ ᱱᱩᱠᱤᱱ ᱟᱹᱠᱤᱱ ᱠᱷᱩᱫ ᱵᱟᱹᱠᱤᱱ ᱵᱟᱲᱟᱭ ᱠᱟᱱ ᱛᱟᱦᱮᱸᱫ ᱡᱮ ᱪᱮᱫ ᱦᱩᱭ ᱟᱠᱟᱱᱟ ᱢᱮᱱᱛᱮ᱾ ᱚᱱᱟᱛᱮ ᱡᱟᱦᱟᱸ ᱛᱤᱱᱟᱹᱜ ᱜᱮ ᱟᱵᱚ ᱥᱩᱥᱟᱹᱨᱤᱭᱟᱹ ᱢᱮᱱᱟᱜ ᱵᱚᱱᱟ ᱥᱮ ᱤᱭᱩᱴᱤᱭᱩᱵᱟᱨ ᱢᱮᱱᱟᱜ ᱵᱚᱱᱟ, ᱱᱚᱣᱟ ᱠᱚᱫᱚ ᱵᱮᱥ ᱦᱚᱸ ᱵᱮᱥᱟ ᱟᱨ ᱵᱟᱹᱲᱤᱡ ᱦᱚᱸ ᱵᱟᱹᱲᱤᱡᱼᱟ᱾ ᱢᱮᱱᱠᱷᱟᱱ ᱱᱚᱝᱠᱟᱱ ᱡᱤᱱᱤᱥ ᱟᱞᱚ ᱵᱚ ᱟᱲᱟᱜᱽ ᱢᱟ ᱡᱮ ᱥᱟᱶᱛᱟ ᱨᱮ ᱥᱮᱸᱜᱮᱞ ᱫᱷᱚᱨᱟᱜᱼᱟ᱾ ᱪᱮᱫᱟᱜ ᱥᱮ ᱢᱤᱢᱤᱫᱴᱟᱝ ᱛᱮᱦᱮᱧ ᱡᱩᱫᱤ ᱥᱟᱱᱛᱟᱞᱤ ᱵᱨᱟᱫᱟᱨ ᱥᱮ ᱵᱨᱚ ᱡᱩᱫᱤ ᱟᱡ ᱤᱭᱩᱴᱤᱭᱩᱵᱽ ᱵᱮᱱᱟᱣ ᱨᱮᱱᱟᱜ ᱠᱟᱨᱚᱱ ᱪᱮᱫ ᱦᱩᱭᱮᱱ ᱛᱟᱭᱟ? ᱟᱡ ᱫᱚ ᱥᱩᱥᱟᱹᱨᱤᱭᱟᱹᱭ ᱨᱚᱦᱮᱫᱮᱫ ᱠᱚᱣᱟ, ᱥᱳ ᱠᱚᱞᱰ ᱥᱩᱥᱟᱹᱨᱤᱭᱟᱹ᱾ ᱵᱚᱭᱦᱟ, ᱟᱢ ᱦᱚᱸᱢ ᱥᱩᱥᱟᱹᱨᱤᱭᱟᱹ ᱠᱟᱱ ᱜᱮᱭᱟ, ᱛᱟᱦᱚᱞᱮ ᱤᱭᱩᱴᱤᱭᱩᱵᱽ ᱫᱚ ᱪᱮᱫ ᱞᱟᱹᱜᱤᱫ ᱮᱢ ᱵᱮᱱᱟᱣ ᱟᱠᱟᱫ ᱛᱟᱢᱟ? ᱪᱮᱱᱮᱞ ᱫᱚ ᱪᱮᱫᱟᱜ ᱮᱢ ᱵᱮᱱᱟᱣ ᱟᱠᱟᱫᱼᱟ? ᱟᱢ ᱦᱚᱸ ᱥᱩᱥᱟᱹᱨᱤᱭᱟᱹ ᱠᱟᱱ ᱜᱮᱭᱟᱢ, ᱟᱢ ᱦᱚᱸ ᱟᱢᱟᱜ ᱤᱭᱩᱴᱤᱭᱩᱵᱽ ᱪᱮᱱᱮᱞ ᱫᱟᱨᱟᱭ ᱛᱮ ᱦᱚᱲᱮᱢ ᱪᱮᱸᱜᱷᱟᱭᱮᱫ ᱠᱚ ᱛᱟᱦᱮᱸᱫ᱾ ᱩᱱᱤᱡ ᱵᱷᱤᱰᱤᱭᱳᱢ ᱵᱮᱱᱟᱣ ᱞᱮᱫᱼᱟ, ᱦᱚᱲ ᱪᱮᱫ ᱦᱚᱸ ᱵᱟᱠᱚ ᱢᱮᱱ ᱞᱮᱫᱼᱟ, ᱢᱮᱱᱠᱷᱟᱱ ᱢᱤᱫᱴᱤᱡ ᱵᱷᱤᱰᱤᱭᱳ ᱠᱚ ᱢᱮᱛᱟᱢ ᱠᱟᱱᱟ, "ᱵᱷᱟᱹᱭ, ᱤᱠᱟᱹ ᱠᱚᱭ ᱢᱮ ᱟᱨ ᱰᱤᱞᱤᱴ ᱢᱮ", ᱤᱱᱟᱹ ᱜᱮᱠᱚ ᱢᱮᱱᱮᱫᱼᱟ᱾ ᱵᱟᱥ, ᱪᱟᱵᱟᱜᱼᱟ᱾ ᱛᱮᱦᱮᱧ ᱜᱮᱲᱟ ᱯᱩᱠᱷᱨᱤ ᱨᱮ ᱟᱵᱚ ᱵᱟᱵᱚ ᱦᱮᱡ ᱠᱚᱜᱼᱟ᱾ ᱮᱱᱮ ᱤᱱᱤᱡ ᱜᱮ ᱟᱯᱮ ᱠᱟᱛᱷᱟ ᱫᱚᱦᱚᱭ ᱛᱟᱵᱚᱱ ᱯᱮ᱾ ᱩᱱᱤᱡ ᱵᱷᱤᱰᱤᱭᱳ ᱟᱢ ᱫᱚ ᱵᱟᱠᱚ ᱢᱮᱛᱟᱢ ᱠᱟᱱᱟ, ᱢᱮᱱᱠᱷᱟᱱ ᱡᱟᱦᱟᱸᱢ ᱢᱮᱱ ᱟᱠᱟᱫᱼᱟ, ᱤᱱᱟᱹ ᱰᱤᱞᱤᱴ ᱢᱮ, ᱟᱨ ᱵᱟᱠᱷᱟᱱ ᱫᱚ ᱤᱠᱟᱹ ᱠᱚᱭ ᱢᱮ᱾ ᱤᱱᱟᱹ ᱤᱠᱟᱹ ᱠᱚᱭ ᱛᱮᱫᱚ ᱱᱟᱦᱟᱜ ᱚᱠᱚᱭ ᱦᱚᱸ ᱵᱟᱠᱚ ᱫᱟᱞᱮᱫ ᱢᱮ ᱫᱚ᱾ ᱥᱮ ᱟᱵᱚᱣᱟᱜ ᱥᱟᱶᱛᱟ ᱨᱮᱫᱚ ᱱᱮᱭᱟᱣ ᱛᱟᱯᱟᱢ ᱠᱷᱟᱹᱯᱟᱹᱨᱤᱭᱟᱹ ᱫᱚ ᱵᱟᱹᱱᱩᱜ ᱫᱚ᱾ ᱮᱱᱮ ᱤᱱᱤᱡ ᱠᱟᱛᱷᱟ ᱟᱯᱮ ᱡᱩᱫᱤ ᱯᱮ ᱵᱩᱡᱷᱟᱹᱣ ᱫᱟᱲᱮᱭᱟᱠᱚᱣᱟ ᱚᱲᱟᱜ ᱦᱚᱲ, ᱮᱱᱠᱷᱟᱱ ᱜᱮ ᱟᱞᱮ ᱦᱚᱸ ᱵᱟᱞᱮ ᱦᱤᱡᱩᱜᱼᱟ ᱥᱮᱠᱮᱱᱰ ᱵᱤᱫᱟᱹᱞ᱾ ᱟᱯᱮ ᱫᱟᱨᱟᱭ ᱛᱮᱜᱮ ᱚᱱᱟ ᱠᱟᱹᱢᱤ ᱫᱚ ᱯᱩᱨᱟᱹᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾